ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱟᱢᱮᱨᱤᱠᱟ ᱫᱤᱥᱚᱢ ᱨᱮᱱᱟᱜ ᱱᱤᱭᱩ ᱤᱭᱚᱨᱠ ᱨᱮ ᱫᱮᱥᱢᱟᱦᱟᱞ ᱢᱮᱱᱮᱠ ᱨᱟᱥᱴᱨᱚ ᱥᱚᱝᱜᱷ ᱨᱮᱱᱟᱜ ᱠᱟᱹᱣᱰᱤ ᱟᱹᱨᱤ ᱟᱨ ᱥᱟᱶᱛᱟ ᱟᱹᱨᱤ ᱯᱚᱨᱥᱚᱫᱟᱜ ᱫᱩᱯᱲᱩᱵ ᱨᱮ ᱵᱷᱤᱰᱤᱭᱳ ᱠᱚᱱᱯᱷᱟᱨᱮᱱᱥ ᱛᱟᱞᱟᱛᱮ ᱞᱮᱠᱪᱟᱨᱟ᱾ ᱚᱱᱟ ᱫᱩᱯᱲᱩᱵ ᱨᱮ ᱱᱚᱨᱣᱮ ᱫᱤᱥᱚᱢ ᱨᱤᱱᱤᱡ ᱢᱟᱨᱟᱝ ᱢᱚᱱᱛᱨᱤ ᱥᱟᱶᱛᱮ ᱨᱟᱥᱴᱨᱚ ᱥᱚᱝᱜᱷ ᱨᱤᱱᱤᱡ ᱢᱚᱦᱟᱥᱚᱪᱤᱵᱽ ᱮᱱᱴᱳᱱᱤᱭᱳ ᱜᱩᱴᱮᱨᱮᱥ ᱛᱟᱹᱠᱤᱱ ᱦᱚᱸᱠᱤᱱ ᱞᱮᱠᱪᱟᱨᱟ᱾ ᱜᱟᱞᱢᱟᱨᱟᱣ ᱨᱮᱱᱟᱜ ᱢᱩᱲ ᱥᱟᱛᱟᱢ ᱫᱚ ᱦᱩᱭᱩᱜ ᱠᱟᱱᱟ ᱠᱳᱵᱷᱤᱰ-19 ᱛᱟᱭᱚᱢ ᱫᱟᱨᱟᱢ ᱡᱮᱜᱮᱛ ᱡᱟᱠᱟᱛ ᱨᱮᱱᱟᱜ ᱡᱩᱢᱤᱫ᱾ ᱫᱤᱥᱚᱢ ᱨᱤᱱᱤᱡ ᱫᱩᱜ ᱫᱟᱨᱟᱢ ᱫᱚᱯᱛᱚᱨ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱜᱟᱯᱟ 2 ᱢᱟᱦᱟᱨᱤ ᱥᱟᱸᱜᱷᱟᱨ ᱨᱮ ᱡᱚᱢᱢᱩ ᱠᱟᱥᱢᱤᱨ ᱟᱨ ᱞᱟᱫᱟᱠᱷ ᱛᱮᱭ ᱪᱟᱞᱟᱜᱼᱟ᱾ ᱢᱟᱱᱚᱛᱟᱱ ᱢᱚᱱᱛᱨᱤ ᱥᱟᱞᱟᱜ ᱢᱤᱞᱤᱴᱟᱨᱤ ᱯᱷᱟᱹᱫ ᱨᱤᱱᱤᱡ ᱥᱤᱨᱟᱹ ᱢᱟᱱᱚᱛᱟᱱ ᱮᱢ ᱮᱢ ᱱᱟᱨᱟᱵᱷᱟᱱᱮ ᱪᱟᱞᱟᱣ ᱛᱚᱨᱟᱜᱼᱟ᱾ ᱩᱱᱠᱤᱱ ᱫᱚ ᱯᱩᱨᱩᱵ ᱞᱟᱫᱟᱠᱷ ᱨᱮᱱᱟᱜ ᱫᱩᱜ ᱫᱟᱨᱟᱢ ᱵᱮᱵᱚᱥᱛᱷᱟ ᱠᱚ ᱛᱩᱱᱠᱷᱤ ᱛᱚᱞᱟᱥ ᱠᱟᱛᱮ ᱠᱤᱱ ᱧᱮᱞᱟ ᱢᱮᱱᱛᱮ ᱵᱟᱲᱟᱭ ᱟᱠᱟᱱᱟ᱾ ᱫᱤᱥᱚᱢ ᱡᱟᱠᱟᱛ ᱨᱮ ᱯᱟᱨᱚᱢᱮᱱ 24 ᱜᱷᱚᱱᱴᱟ ᱛᱮ ᱱᱟᱣᱟ ᱠᱟᱛᱮ ᱟᱨᱦᱚᱸ 32,695 ᱦᱚᱲ ᱠᱳᱨᱳᱱᱟ ᱨᱳᱜᱤ ᱠᱚ ᱵᱟᱲᱦᱟᱣ ᱮᱱᱛᱮ ᱞᱮᱠᱷᱟ ᱫᱚ 668,876 ᱦᱚᱲ ᱨᱮ ᱥᱮᱴᱮᱨ ᱮᱱᱟ᱾ ᱯᱟᱨᱚᱢᱮᱱ ᱢᱤᱫ ᱫᱤᱱ ᱛᱮ ᱟᱨᱦᱚᱸ 606 ᱦᱚᱲ ᱠᱚ ᱦᱟᱱᱟ ᱯᱩᱨᱤ ᱮᱱᱛᱮ ᱩᱱᱠᱩᱣᱟᱜ ᱞᱮᱠᱷᱟ ᱫᱚ ᱦᱩᱭ ᱟᱠᱟᱱᱟ 24,915 ᱦᱚᱲ᱾ ᱥᱤᱞᱤᱜᱩᱲᱤ ᱫᱚ ᱛᱮᱦᱮᱧ ᱠᱷᱚᱱ 7 ᱢᱟᱦᱟ ᱞᱟᱹᱜᱤᱫ ᱛᱮ ᱟᱨᱦᱚᱸ ᱞᱚᱠᱰᱟᱣᱩᱱ ᱮᱦᱚᱵ ᱟᱠᱟᱱᱟ᱾ ᱞᱟᱹᱠᱛᱤᱭᱟᱱ ᱡᱚᱨᱩᱨᱤ ᱯᱚᱨᱤᱥᱮᱵᱟ ᱵᱮᱜᱚᱨ ᱚᱸᱰᱮ ᱫᱚ ᱥᱚᱨᱠᱟᱨᱤ ᱟᱨ ᱵᱮᱥᱚᱨᱠᱟᱨᱤ ᱥᱟᱱᱟᱢ ᱥᱠᱩᱞ, ᱠᱚᱞᱮᱡᱽ, ᱚᱯᱷᱤᱥ ᱠᱚ ᱥᱟᱶᱛᱮ ᱫᱚᱠᱟᱱ ᱵᱟᱡᱟᱨ ᱠᱚᱦᱚᱸ ᱵᱚᱱᱫᱚ ᱢᱮᱱᱟᱜᱼᱟ᱾ ᱥᱮᱛᱟᱜ ᱠᱷᱚᱱ ᱜᱮ ᱯᱩᱞᱤᱥ ᱠᱚ ᱴᱚᱦᱚᱞᱮᱜᱼᱟ᱾ ᱞᱚᱠᱰᱟᱣᱩᱱ ᱵᱟᱝ ᱠᱚ ᱢᱟᱱᱟᱣ ᱟᱠᱟᱫ ᱠᱷᱟᱹᱛᱤᱨ ᱯᱩᱞᱤᱥ ᱫᱚ 20 ᱦᱚᱲ ᱠᱚ ᱟᱠᱚᱴ ᱟᱠᱟᱫ ᱠᱚᱣᱟ᱾ ᱦᱚᱞᱟᱱᱚᱜ ᱢᱤᱫ ᱫᱤᱱ ᱛᱮᱜᱮ ᱚᱸᱰᱮ 80 ᱦᱚᱲᱟᱜ ᱠᱳᱨᱳᱱᱟ ᱟᱡᱟᱨ ᱯᱟᱲᱟᱣᱮᱱ ᱠᱷᱟᱹᱛᱤᱨ ᱛᱮ ᱚᱱᱟ ᱴᱷᱟᱲᱚ ᱜᱚᱴᱟ ᱫᱚ ᱦᱟᱛᱟᱣ ᱟᱠᱟᱱᱟ᱾ ᱱᱚᱫᱤᱭᱟ ᱡᱮᱞᱟ ᱨᱮᱱᱟᱜ ᱠᱚᱞᱞᱟᱱᱤ, ᱜᱚᱭᱮᱥᱯᱩᱨ ᱟᱨ ᱦᱚᱨᱤᱱᱜᱷᱟᱴᱟ ᱱᱟᱜᱟᱨ ᱢᱟᱰᱮ ᱨᱮ ᱛᱮᱦᱮᱧ ᱟᱨᱦᱚᱸ ᱢᱤᱫ ᱦᱚᱲ ᱠᱟᱛᱮ ᱱᱟᱣᱟ ᱠᱳᱨᱳᱱᱟ ᱨᱳᱜᱤ ᱠᱚ ᱧᱟᱢ ᱮᱱᱟ᱾ ᱡᱚᱞᱯᱟᱭᱜᱩᱲᱤ ᱡᱮᱞᱟ ᱨᱮᱦᱚᱸ ᱱᱟᱣᱟ ᱠᱟᱛᱮ 14 ᱦᱚᱲ ᱠᱳᱨᱳᱱᱟ ᱨᱳᱜᱤ ᱠᱚ ᱵᱟᱲᱦᱟᱣ ᱮᱱᱟ᱾ ᱡᱮᱞᱟ ᱨᱮ ᱱᱮ ᱫᱷᱟᱹᱵᱤᱡ ᱛᱮ ᱞᱮᱠᱷᱟ ᱜᱩᱴ 378 ᱦᱚᱲ ᱠᱳᱨᱳᱱᱟ ᱨᱳᱜᱤ ᱫᱚ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱤᱱᱤᱡ ᱢᱤᱫ ᱠᱟᱹᱢᱤᱭᱟᱹ ᱠᱳᱨᱳᱱᱟ ᱟᱡᱟᱨ ᱧᱟᱢ ᱟᱠᱟᱫᱮ ᱠᱷᱟᱹᱛᱤᱨ ᱛᱮ ᱫᱟᱨᱟᱭ ᱠᱟᱱ 26 ᱡᱩᱞᱟᱭ ᱫᱷᱟᱹᱵᱤᱡ ᱵᱟᱸᱠᱩᱲᱟ ᱡᱮᱞᱟ ᱥᱟᱨᱮᱝᱜᱟ ᱛᱷᱟᱱᱟ ᱨᱮᱱᱟᱜ ᱢᱚᱦᱟᱛᱢᱟ ᱜᱟᱱᱫᱷᱤ ᱥᱨᱤᱛᱤ ᱵᱤᱫᱽᱫᱟᱞᱚᱭ ᱨᱤᱱᱤᱡ ᱯᱟᱹᱴᱷᱩᱣᱟᱹ ᱠᱨᱤᱥᱱᱚ ᱢᱩᱨᱢᱩ ᱫᱚ ᱱᱮᱥᱟᱜ ᱢᱟᱫᱽᱫᱷᱚᱢᱤᱠ ᱨᱮ 669 ᱱᱚᱢᱵᱚᱨ ᱧᱟᱢ ᱠᱟᱛᱮ ᱡᱤᱞᱟᱹ ᱨᱮ ᱯᱳᱭᱞᱳ ᱴᱷᱟᱶ ᱮ ᱦᱟᱢᱮᱴ ᱟᱠᱟᱫᱼᱟ᱾ ᱩᱱᱤ ᱫᱚ ᱥᱟᱬᱮᱥ ᱢᱮᱱᱮᱠ ᱥᱟᱭᱮᱱᱥ ᱮ ᱦᱟᱛᱟᱣᱟ᱾ ᱛᱟᱭᱚᱢ ᱫᱟᱨᱟᱢ ᱨᱮ ᱩᱱᱤ ᱫᱚ ᱥᱟᱱᱛᱟᱲ ᱥᱟᱶᱛᱟ, ᱯᱟᱹᱨᱥᱤ ᱟᱨ ᱥᱟᱶᱦᱮᱫ ᱱᱤᱭᱮᱭ ᱠᱟᱹᱢᱤᱭᱟ ᱢᱮᱱᱛᱮᱭ ᱞᱟᱹᱭ ᱟᱠᱟᱫᱼᱟ᱾ ᱟᱯᱟᱛ ᱛᱮᱫ ᱢᱟᱱᱚᱛᱟᱱ ᱫᱤᱞᱤᱯ ᱢᱩᱨᱢᱩ ᱫᱚ ᱵᱤᱮᱥᱮᱯᱷ ᱨᱮᱭ ᱪᱟᱹᱠᱨᱤᱭᱟ ᱢᱮᱱᱛᱮ ᱠᱷᱚᱵᱚᱨ ᱧᱟᱢ ᱟᱠᱟᱱᱟ᱾ ᱱᱮᱥᱟᱜ ᱩᱪᱪᱚ ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱫᱚ ᱜᱟᱯᱟ ᱩᱪᱷᱟᱹᱱ ᱥᱚᱫᱚᱨ ᱦᱩᱭᱩᱜᱼᱟ ᱢᱮᱱᱛᱮ ᱯᱚᱪᱷᱤᱢ ᱵᱟᱝᱞᱟ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱯᱟᱦᱴᱟ ᱠᱷᱚᱱ ᱞᱟᱹᱭ ᱟᱠᱟᱱᱟ᱾ ᱜᱟᱯᱟ ᱛᱟᱨᱟᱥᱤᱧ 4 ᱴᱟᱲᱟᱝ ᱠᱷᱚᱱ ᱣᱮᱵᱥᱟᱭᱤᱴ ᱟᱨ ᱮᱥᱮᱢᱮᱥ ᱠᱟᱛᱮ ᱵᱤᱰᱟᱹᱣᱤ ᱠᱚᱫᱚ ᱚᱨᱡᱚ ᱠᱚ ᱵᱟᱰᱟᱭ ᱫᱟᱲᱮᱭᱟᱜᱼᱟ᱾ ᱢᱟᱨᱠᱥᱤᱴ ᱫᱚ ᱧᱟᱢᱚᱜᱼᱟ 31 ᱡᱩᱞᱟᱭ ᱛᱟᱭᱚᱢ᱾ ᱛᱚᱵᱮ ᱚᱱᱟ ᱢᱟᱲᱟᱝ ᱨᱮᱜᱮ ᱢᱟᱨᱠᱥᱤᱴ ᱫᱚ ᱣᱮᱵᱥᱟᱭᱤᱴ ᱠᱷᱚᱱ ᱰᱟᱣᱩᱱᱞᱳᱰ ᱜᱟᱱᱚᱜᱼᱟ᱾ ᱱᱚᱛᱮ ᱛᱚᱸᱜᱮ ᱥᱮᱨᱢᱟ ᱨᱮᱱᱟᱜ ᱢᱟᱫᱽᱫᱷᱚᱢᱤᱠ ᱵᱤᱱᱤᱰ ᱨᱮ ᱡᱟᱦᱟᱸᱭ ᱠᱚᱠᱚ ᱯᱟᱥ ᱟᱠᱟᱫᱼᱟ, ᱩᱱᱠᱩ ᱫᱚ ᱫᱟᱨᱟᱭ ᱠᱟᱱ ᱟᱜᱚᱥᱴ ᱪᱟᱸᱫᱚ ᱨᱮᱱᱟᱜ 1 ᱢᱟᱹᱦᱤᱛ ᱠᱷᱚᱱ 10 ᱢᱟᱹᱦᱤᱛ ᱵᱷᱤᱛᱨᱤ ᱨᱮ ᱡᱮ ᱡᱟᱦᱟᱨ ᱥᱠᱩᱞ ᱠᱚᱨᱮ ᱠᱚ ᱵᱷᱩᱨᱛᱤ ᱫᱟᱲᱮᱭᱟᱜᱼᱟ ᱟᱨ 11 ᱟᱜᱚᱥᱴ ᱠᱷᱚᱱ 31 ᱟᱜᱚᱥᱴ ᱫᱷᱟᱹᱵᱤᱡ ᱫᱚ ᱮᱴᱟᱜ ᱥᱠᱩᱞ ᱠᱚᱨᱮ ᱠᱚ ᱵᱷᱩᱨᱛᱤ ᱫᱟᱲᱮᱭᱟᱜᱼᱟ᱾ ᱥᱠᱩᱞ ᱨᱮ ᱵᱷᱩᱨᱛᱤ ᱚᱠᱛᱮ ᱯᱟᱹᱴᱷᱩᱣᱟᱹ ᱠᱚᱣᱟᱜ ᱥᱮᱴᱮᱨ ᱨᱮᱱᱟᱜ ᱞᱟᱹᱠᱛᱤ ᱫᱚ ᱵᱟᱹᱱᱩᱜᱼᱟ᱾ ᱯᱟᱹᱴᱷᱩᱣᱟᱹ ᱨᱤᱱ ᱮᱸᱜᱟᱛ ᱟᱯᱟᱛ ᱟᱨ ᱵᱟᱝᱠᱷᱟᱱ ᱜᱟᱨᱡᱮᱱ ᱠᱚᱜᱮ ᱥᱠᱩᱞ ᱨᱮ ᱪᱟᱞᱟᱣ ᱠᱟᱛᱮ ᱜᱤᱫᱽᱨᱟᱹ ᱠᱚᱠᱚ ᱵᱷᱩᱨᱛᱤ ᱫᱟᱲᱮᱭᱟᱠᱚᱣᱟ ᱢᱮᱱᱛᱮ ᱦᱚᱸ ᱞᱟᱹᱭ ᱟᱠᱟᱱᱟ᱾ ᱯᱚᱱᱚᱛ ᱨᱮ ᱱᱮᱥᱟᱜ ᱦᱟᱭ ᱢᱟᱫᱽᱨᱟᱥᱟ, ᱟᱹᱞᱤᱢ ᱟᱨ ᱯᱷᱟᱡᱤᱞ ᱵᱤᱱᱤᱰ ᱨᱮᱱᱟᱜ ᱚᱨᱡᱚ ᱦᱚᱸ ᱛᱮᱦᱮᱧ ᱩᱪᱷᱟᱹᱱ ᱥᱚᱫᱚᱨ ᱟᱠᱟᱱᱟ᱾ ᱚᱨᱡᱚ ᱫᱚ www.wbbme.org website ᱛᱟᱞᱟᱛᱮ ᱵᱟᱲᱟᱭ ᱧᱟᱢᱚᱜᱼᱟ᱾ ᱦᱟᱭ ᱢᱟᱫᱽᱨᱟᱥᱟ ᱨᱮᱱᱟᱜ 800 ᱱᱚᱢᱵᱚᱨ ᱢᱩᱫᱽᱨᱮ 771 ᱱᱚᱢᱵᱚᱨ ᱧᱟᱢ ᱠᱟᱛᱮ ᱢᱩᱨᱥᱤᱫᱟᱵᱟᱫᱽ ᱨᱤᱱᱤᱡ ᱱᱟᱯᱷᱤᱥᱟ ᱠᱷᱟᱛᱩᱱ ᱫᱚ ᱯᱩᱭᱞᱩ ᱴᱷᱟᱶ ᱮ ᱦᱟᱢᱮᱴ ᱟᱠᱟᱫᱼᱟ᱾ ᱜᱟᱨᱰᱮᱱ ᱨᱤᱪ ᱥᱤᱯ ᱵᱤᱞᱰᱟᱨᱥ ᱦᱟᱥᱯᱟᱛᱟᱞ ᱨᱤᱱᱤᱡ ᱧᱩᱢ ᱩᱨᱩᱢ ᱰᱟᱠᱛᱚᱨ ᱢᱟᱱᱚᱛᱟᱱ ᱵᱷᱟᱥᱠᱚᱨ ᱦᱮᱢᱵᱽᱨᱚᱢ ᱫᱚ ᱟᱵᱚ ᱠᱚ ᱛᱟᱞᱟᱨᱮ ᱟᱫᱚ ᱵᱟᱹᱱᱩᱜ ᱮᱭᱟ᱾ ᱯᱟᱨᱚᱢᱮᱱ 14 ᱟᱜᱚᱥᱴ ᱦᱤᱞᱚᱜ ᱧᱤᱫᱟᱹ 9 ᱵᱟᱡᱟᱜ ᱚᱠᱛᱮ ᱠᱳᱞᱠᱟᱛᱟ ᱨᱮᱱᱟᱜ ᱵᱟᱸᱥᱫᱚᱱᱤ ᱨᱮ ᱟᱡᱟᱜ ᱛᱟᱦᱮᱱ ᱚᱲᱟᱜ ᱨᱮᱜᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 64 ᱥᱮᱨᱢᱟ᱾ ᱢᱟᱱᱚᱛᱟᱱ ᱰᱟᱠᱛᱚᱨ ᱦᱮᱢᱵᱽᱨᱚᱢ ᱫᱚ ᱥᱤᱫᱩ ᱠᱟᱹᱱᱦᱩ ᱵᱤᱨᱥᱟᱹ ᱜᱟᱶᱛᱟ ᱨᱤᱱᱤᱡ ᱯᱟᱨᱥᱮᱛ ᱟᱨ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱨᱤᱱᱤᱡ ᱮᱰᱵᱷᱟᱭᱥᱟᱨ ᱦᱚᱸᱭ ᱛᱟᱦᱮᱸ ᱠᱟᱱᱟ᱾ ᱩᱱᱤᱭᱟᱜ ᱜᱩᱨ ᱨᱮ ᱥᱟᱱᱛᱟᱲ ᱥᱟᱶᱛᱟ ᱫᱚ ᱢᱤᱫ ᱧᱩᱢᱟᱱ ᱥᱟᱶᱛᱟ ᱫᱚᱨᱚᱫᱤᱭᱟᱹ ᱰᱟᱠᱛᱚᱨ ᱠᱚ ᱟᱫ ᱠᱮᱫᱮᱭᱟ᱾ ᱰᱟᱠᱛᱚᱨ ᱦᱮᱢᱵᱽᱨᱚᱢ ᱫᱚ ᱚᱲᱟᱜ ᱜᱚᱢᱠᱮ ᱥᱟᱶᱛᱮ ᱢᱤᱫ ᱠᱚᱲᱟ ᱟᱨ ᱢᱤᱫ ᱠᱩᱲᱤ ᱜᱤᱫᱽᱨᱟᱹᱭ ᱵᱟᱹᱜᱤ ᱦᱚᱴᱚ ᱟᱠᱟᱫ ᱠᱚᱣᱟ᱾ ᱩᱱᱤᱭᱟᱜ ᱡᱟᱱᱟᱢ ᱟᱹᱛᱩ ᱛᱟᱭ ᱫᱚ ᱯᱩᱨᱩᱞᱤᱭᱟᱹ ᱡᱮᱞᱟ ᱯᱩᱧᱪᱟᱹ ᱛᱷᱟᱱᱟ ᱨᱮᱱᱟᱜ ᱵᱟᱞᱤᱜᱩᱢᱟ ᱟᱹᱛᱩ᱾ ᱦᱟᱣᱲᱟ ᱡᱮᱞᱟ ᱨᱮᱱᱟᱜ ᱥᱟᱸᱛᱨᱟᱜᱟᱪᱷᱤ ᱟᱹᱫᱤᱵᱟᱹᱥᱤ Railway Recreation and Cultural Association ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ ᱡᱮ ᱦᱚᱞᱟᱱᱚᱜ ᱵᱟᱹᱥᱭᱟᱹᱢ 11ᱴᱟ 40 ᱢᱤᱱᱤᱴ ᱚᱠᱛᱮ ᱢᱟᱱᱚᱛᱟᱱ ᱦᱮᱠᱤᱢ ᱪᱚᱱᱫᱨᱚ ᱠᱤᱥᱠᱩᱣᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 56 ᱥᱮᱨᱢᱟ᱾ ᱩᱱᱤ ᱫᱚ ᱟᱡᱤᱡ ᱚᱲᱟᱜ ᱜᱚᱢᱠᱮ ᱥᱟᱶᱛᱮ ᱵᱟᱨ ᱠᱚᱲᱟ ᱟᱨ ᱢᱤᱫ ᱠᱩᱲᱤ ᱜᱤᱫᱽᱨᱟᱹᱭ ᱵᱟᱹᱜᱤ ᱦᱚᱴᱚᱣᱟᱫ ᱠᱚᱣᱟ᱾ ᱩᱱᱤ ᱫᱚ ᱟᱹᱰᱤ ᱫᱤᱱ ᱫᱷᱩᱨᱤᱭᱟᱹ ᱜᱮ ᱟᱡᱟᱨ ᱠᱷᱟᱹᱛᱤᱨ ᱛᱮ ᱠᱳᱞᱠᱟᱛᱟ ᱨᱮᱱᱟᱜ ᱴᱟᱴᱟ ᱢᱮᱰᱤᱠᱮᱞ ᱥᱮᱱᱴᱟᱨ ᱨᱮ ᱵᱷᱚᱨᱛᱤᱭ ᱛᱟᱦᱮᱸ ᱠᱟᱱᱟ᱾ ᱢᱟᱱᱚᱛᱟᱱ ᱠᱤᱥᱠᱩ ᱜᱚᱢᱠᱮ ᱫᱚ ᱥᱟᱶᱛᱟ ᱫᱚᱨᱚᱫᱤᱭᱟᱹ, ᱥᱟᱶᱛᱟ ᱥᱩᱥᱟᱹᱨᱤᱭᱟᱹ ᱥᱟᱶᱛᱮ ᱨᱩᱥᱤᱠᱟ ᱦᱚᱸᱭ ᱛᱟᱦᱮᱸ ᱠᱟᱱᱟ᱾ ᱥᱟᱸᱛᱨᱟᱜᱟᱪᱷᱤ ᱨᱮᱞᱣᱮ ᱟᱹᱫᱤᱵᱟᱹᱥᱤ ᱠᱞᱟᱵᱽ ᱨᱤᱱᱤᱡ ᱮᱛᱚᱦᱚᱵ ᱥᱚᱦᱮᱫ ᱥᱟᱶᱛᱮ ᱟᱡᱟᱜ ᱛᱤ ᱛᱮ ᱯᱩᱭᱞᱩ ᱵᱮᱨᱮᱫ ᱨᱟᱠᱟᱵ ᱡᱟᱦᱮᱨ ᱛᱷᱟᱱ ᱨᱤᱱᱤᱡ ᱱᱟᱭᱠᱮ ᱵᱟᱵᱟ ᱦᱚᱸᱭ ᱛᱟᱦᱮᱸ ᱠᱟᱱᱟ᱾ ᱩᱱᱤ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱨᱤᱱᱤᱡ ᱢᱤᱫ ᱜᱚᱱᱚᱝᱟᱱ ᱠᱟᱹᱢᱤᱭᱟᱹ ᱦᱚᱸᱭ ᱛᱟᱦᱮᱸ ᱠᱟᱱᱟ᱾ ᱩᱱᱤᱭᱟᱜ ᱫᱤᱥᱚᱢ ᱚᱲᱟᱜ ᱛᱟᱭ ᱫᱚ ᱵᱟᱸᱠᱩᱲᱟ ᱡᱮᱞᱟ ᱥᱤᱢᱞᱟᱯᱟᱞ ᱨᱮᱱᱟᱜ ᱵᱚᱲᱚᱡᱚᱲᱟ ᱟᱹᱛᱩ ᱨᱮ᱾ ᱟᱡᱟᱜ ᱜᱚᱡ ᱦᱚᱲᱢᱚ ᱥᱟᱸᱛᱨᱟᱜᱟᱪᱷᱤ ᱠᱷᱚᱱ ᱫᱤᱥᱚᱢ ᱚᱲᱟᱜ ᱛᱮ ᱵᱷᱮᱡᱟᱭ ᱚᱠᱛᱮ ᱠᱞᱟᱵᱽ ᱯᱟᱦᱴᱟ ᱠᱷᱚᱱ ᱡᱷᱚᱛᱚ ᱢᱟᱱᱚᱛᱟᱱ ᱰᱤ ᱰᱤ ᱢᱩᱨᱢᱩ, ᱪᱷᱟᱠᱩ ᱦᱟᱸᱥᱫᱟ, ᱢᱟᱫᱷᱚᱵ ᱪᱚᱱᱫᱨᱚ ᱦᱟᱸᱥᱫᱟ, ᱫᱷᱚᱱᱚᱱᱡᱚᱭ ᱥᱚᱨᱮᱱ, ᱵᱟᱡᱩᱱ ᱢᱩᱨᱢᱩ, ᱨᱚᱵᱤᱱ ᱦᱮᱢᱵᱽᱨᱚᱢ, ᱢᱚᱝᱜᱚᱞ ᱦᱟᱸᱥᱫᱟ, ᱠᱮ.ᱥᱤ. ᱢᱩᱨᱢᱩ, ᱫᱩᱞᱟᱞ ᱢᱩᱨᱢᱩ, ᱵᱨᱚᱡᱮᱱ ᱴᱩᱰᱩ, ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱠᱷᱚᱱ ᱢᱟᱱᱚᱛᱟᱱ ᱡᱚᱜᱚᱫᱤᱥ ᱪᱚᱱᱫᱨᱚ ᱥᱤᱝ ᱢᱩᱱᱰᱟ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱜᱟᱶᱛᱟ ᱨᱤᱱᱤᱡ ᱢᱟᱬᱛᱮ ᱥᱩᱛᱨᱮᱛ ᱢᱟᱱᱚᱛᱟᱱ ᱫᱷᱚᱱᱚᱱᱡᱚᱭ ᱢᱩᱨᱢᱩᱭ ᱵᱟᱲᱟᱭ ᱦᱚᱪᱚ ᱟᱠᱟᱫ ᱞᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱢᱟᱹᱭᱞᱟᱹ᱾ ᱠᱟᱹᱦᱱᱤ ᱫᱚᱭ ᱞᱟᱹᱭ ᱮᱫᱟ ᱥᱟᱨᱚᱫᱟ ᱯᱨᱚᱥᱟᱫᱽ ᱠᱤᱥᱠᱩ᱾ ᱪᱮᱫ ᱪᱚᱝ ᱥᱮᱛᱟᱜ ᱠᱷᱚᱱ ᱟᱯᱟᱦᱚᱱ ᱢᱩᱵᱤᱞ ᱢᱩᱵᱤᱞᱚᱜ ᱠᱟᱱᱟ ᱵᱮᱱ᱾ ᱤᱧ ᱫᱚ ᱵᱷᱟᱞᱟ ᱮᱠᱟᱞ ᱵᱷᱟᱹᱜᱤ ᱵᱟᱹᱧ ᱵᱩᱡᱽ ᱮᱫᱟ᱾ ᱢᱩᱵᱤᱞ ᱛᱮ ᱡᱟ ᱦᱩᱭᱩᱜ ᱠᱟᱱᱟ᱾ ᱢᱩᱵᱤᱞ ᱫᱚ ᱵᱟᱝ ᱜᱚ, ᱢᱳᱵᱟᱭᱤᱞ᱾ ᱩᱱᱟᱹᱜ ᱵᱷᱟᱹᱜᱤ ᱨᱮᱡᱟᱞᱴ ᱠᱟᱛᱮᱫ ᱵᱤᱴᱤ ᱢᱟᱫᱽᱫᱷᱚᱢᱤᱠ ᱮ ᱯᱟᱥ ᱠᱮᱫᱟᱭ᱾ ᱤᱧ ᱦᱚᱸ ᱵᱤᱴᱤ ᱠᱟᱛᱷᱟᱧ ᱮᱢᱟᱫᱮ ᱛᱟᱦᱮᱸᱫ, ᱯᱟᱥ ᱞᱮᱠᱷᱟᱱ ᱜᱮ ᱢᱳᱵᱟᱭᱤᱞ ᱤᱧ ᱠᱤᱨᱤᱧ ᱟᱢᱟ᱾ ᱚᱱᱟᱛᱤᱧ ᱞᱟᱹᱭ ᱮᱫᱟ, ᱠᱤᱨᱤᱧᱮᱫ ᱠᱷᱟᱱ ᱵᱷᱟᱹᱜᱤᱭᱟᱜ ᱜᱤᱧ ᱠᱤᱨᱤᱧ ᱟᱢᱟ᱾ ᱟᱫᱚ ᱛᱤᱱᱟᱹᱜ ᱴᱟᱠᱟ ᱞᱟᱜᱟᱜ ᱛᱮ? ᱨᱟᱦᱤ ᱟᱡ ᱜᱚᱜᱚᱣᱟᱜ ᱠᱩᱠᱞᱤ᱾ ᱛᱟ 5000 ᱴᱟᱠᱟ᱾ 5000 ᱴᱟᱠᱟ? ᱢᱤᱫᱴᱟᱝ ᱢᱩᱵᱤᱞ ᱛᱮ 5000 ᱴᱟᱠᱟ? ᱟᱨᱦᱚᱸ ᱢᱩᱵᱤᱞ ᱜᱮᱢ ᱞᱟᱹᱭ ᱮᱫᱟ? ᱚᱱᱟ ᱫᱚ ᱢᱳᱵᱟᱭᱤᱞ᱾ ᱦᱚᱸ, ᱦᱚᱸ, ᱚᱱᱟᱜᱮ᱾ ᱩᱱᱟᱹᱜ ᱴᱟᱠᱟ ᱛᱮ ᱢᱩ ᱨᱮᱭᱟᱜ ᱫᱚ ᱪᱮᱫᱟᱜ, ᱞᱩᱛᱩᱨ ᱨᱮᱭᱟᱜ ᱦᱚᱸ ᱦᱩᱭ ᱠᱚᱜᱼᱟ᱾ ᱨᱟᱦᱤ ᱢᱟᱹᱭ ᱟᱡ ᱜᱚᱜᱚᱣᱟᱜ ᱠᱟᱛᱷᱟ ᱵᱟᱭ ᱠᱩᱥᱤᱭᱟᱫᱟ᱾ ᱞᱟᱹᱭ ᱠᱮᱫᱟᱭ, ᱜᱚᱜᱚᱣᱟᱜ ᱫᱚ ᱤᱱᱟᱹ ᱢᱤᱫᱴᱟᱝ ᱜᱮ ᱪᱤᱱᱛᱟᱹ, ᱦᱚᱨᱚᱜ ᱵᱟᱸᱫᱮ ᱟᱨ ᱦᱚᱨᱚᱜ ᱵᱟᱸᱫᱮ᱾ ᱵᱟᱲᱟᱭᱟᱢ ᱜᱚ, ᱱᱚᱣᱟ ᱢᱤᱫᱴᱟᱝ ᱢᱳᱵᱟᱭᱤᱞ ᱛᱤᱱᱟᱹᱜ ᱠᱟᱹᱢᱤ ᱨᱮ ᱞᱟᱜᱟᱜᱼᱟ? ᱢᱳᱵᱟᱭᱤᱞ ᱛᱟᱦᱮᱱ ᱠᱷᱟᱱ ᱴᱟᱭᱤᱢ ᱜᱷᱩᱲᱤ ᱵᱟᱝ ᱠᱤᱨᱤᱧ ᱦᱩᱭᱩᱜᱼᱟ, ᱠᱟᱞᱠᱩᱞᱮᱴᱟᱨ, ᱰᱮᱴ, ᱠᱮᱞᱮᱱᱰᱟᱨ ᱡᱷᱚᱛᱚᱢ ᱧᱟᱢᱟ᱾ ᱱᱚᱣᱟ ᱛᱮ ᱯᱷᱳᱴᱳ ᱨᱟᱠᱟᱵ ᱜᱟᱱᱚᱜᱼᱟ, ᱵᱷᱤᱰᱤᱭᱳ ᱜᱟᱱᱚᱜᱼᱟ, ᱥᱮᱨᱮᱧ ᱟᱸᱡᱚᱢ ᱟᱨ ᱨᱮᱠᱚᱨᱰ ᱦᱚᱸ ᱜᱟᱱᱚᱜᱼᱟ᱾ ᱟᱨ ᱫᱩᱱᱤᱭᱟᱹ ᱨᱮᱱ ᱦᱚᱲ ᱥᱟᱞᱟᱜ ᱥᱚᱸᱜᱮ ᱥᱚᱸᱜᱮ ᱛᱮ ᱛᱤᱱᱟᱹᱜ ᱞᱟᱹᱠᱛᱤᱭᱟᱱᱟᱜ ᱠᱟᱛᱷᱟᱢ ᱞᱟᱹᱭ ᱫᱟᱲᱮᱭᱟᱜᱼᱟ᱾ ᱛᱤᱱᱟᱹᱜ ᱱᱚᱣᱟ ᱨᱮ ᱥᱩᱵᱤᱫᱷᱟ ᱢᱮᱱᱟᱜᱼᱟ, ᱚᱦᱚᱢ ᱪᱤᱱᱛᱟᱹ ᱠᱮᱭᱟ᱾ ᱨᱟᱦᱤ ᱟᱡ ᱜᱚᱜᱚᱣᱟᱜ ᱫᱚ ᱪᱮᱫ ᱦᱚᱸ ᱵᱟᱭ ᱞᱟᱹᱭ ᱞᱮᱫᱟ᱾ ᱢᱚᱱᱮ ᱢᱚᱱᱮ ᱛᱮ ᱢᱚᱱᱮ ᱡᱚᱝ ᱠᱟᱱᱟ, ᱟᱢ ᱵᱟᱵᱟ ᱠᱷᱚᱨᱚᱪᱮ ᱮᱢᱟ, ᱤᱧᱟᱹᱜ ᱫᱚ ᱪᱮᱫ? ᱯᱟᱹᱦᱤᱞ ᱱᱚᱣᱟ ᱠᱚ ᱵᱟᱝ ᱛᱟᱦᱮᱸ ᱠᱟᱱᱟ ᱢᱮᱱᱛᱮ ᱚᱞᱚᱜ ᱯᱟᱲᱦᱟᱣ ᱫᱚ ᱵᱟᱝ ᱦᱩᱭᱩᱜ ᱠᱟᱱ ᱛᱟᱦᱮᱸᱫ, ᱥᱮ ᱦᱚᱲᱟᱜ ᱞᱟᱹᱠᱛᱤ ᱨᱮ ᱠᱟᱹᱢᱤ ᱵᱟᱝ ᱦᱩᱭᱩᱜ ᱠᱟᱱ ᱛᱟᱦᱮᱸᱫ᱾ ᱡᱚᱛᱚ ᱥᱚᱵ ᱩᱞᱯᱷᱟᱹ ᱠᱷᱚᱨᱚᱪ᱾ ᱨᱟᱦᱤ ᱫᱚ ᱦᱳᱥᱴᱮᱞ ᱨᱮ ᱛᱟᱦᱮᱸ ᱠᱟᱛᱮ ᱯᱟᱲᱦᱟᱜ ᱠᱟᱱᱟᱭ᱾ ᱞᱟᱹᱠᱛᱤ ᱨᱮᱢᱟ ᱦᱮᱸ ᱜᱮ, ᱞᱟᱹᱠᱛᱤ ᱵᱟᱝ ᱛᱟᱦᱮᱸ ᱨᱮᱦᱚᱸ ᱚᱲᱟᱜ ᱨᱮ ᱯᱷᱳᱱᱟᱭ᱾ ᱢᱳᱵᱟᱭᱤᱞ ᱨᱮ ᱠᱷᱮᱞᱟᱭ, ᱥᱮᱨᱮᱧ ᱟᱸᱡᱚᱢᱟᱭ᱾ ᱫᱤᱱᱟᱹᱢ ᱥᱟᱨᱟ ᱜᱷᱟᱹᱲᱤᱡ ᱫᱚ ᱚᱱᱟ ᱦᱚᱸ ᱵᱷᱟᱹᱜᱤ ᱫᱚ ᱵᱟᱝ ᱵᱩᱡᱷᱟᱹᱜᱼᱟ᱾ ᱥᱟᱺᱜᱤᱧ ᱨᱮᱱ ᱦᱚᱲ ᱥᱩᱨ ᱨᱮᱢ ᱨᱚᱲᱟᱭ ᱠᱷᱟᱱ ᱞᱮᱠᱟᱱ ᱨᱚᱢᱚᱡᱽ ᱢᱮᱥᱤᱱ ᱛᱟᱦᱮᱱ ᱛᱩᱞᱩᱡ ᱨᱚᱲ ᱜᱟᱞᱢᱟᱨᱟᱣ ᱵᱮᱜᱚᱨ ᱛᱤᱨᱯᱤᱛ ᱵᱩᱡᱷᱟᱹᱜ ᱛᱮ᱾ ᱢᱮᱱᱠᱷᱟᱱ ᱪᱤᱠᱟᱹᱭᱟᱭ? ᱜᱟᱛᱮ ᱠᱚᱣᱟᱜ ᱢᱳᱵᱟᱭᱤᱞ ᱱᱟᱢᱵᱟᱨ ᱦᱚᱸᱛᱚ ᱵᱟᱭ ᱵᱟᱲᱟᱭᱟ᱾ ᱨᱟᱦᱤ ᱫᱚ ᱜᱟᱛᱮ ᱠᱚᱣᱟᱜ ᱢᱳᱵᱟᱭᱤᱞ ᱱᱟᱢᱵᱟᱨ ᱯᱤᱪᱷᱟᱹᱭ ᱫᱷᱩᱨᱟᱹᱣ ᱮᱱᱟ᱾ ᱦᱮᱞᱳ᱾ ᱨᱟᱦᱤ ᱛᱮᱞᱟ ᱠᱮᱫᱟ, ᱦᱮᱞᱳ, ᱤᱧ ᱥᱟᱣᱱᱟᱧ ᱞᱟᱹᱭ ᱮᱫᱟ, ᱪᱮᱫ ᱞᱮᱠᱟ ᱢᱮᱱᱟᱢᱟ? ᱤᱧ ᱫᱚ ᱵᱷᱟᱹᱜᱤ ᱵᱟᱹᱱᱩᱧᱟ᱾ ᱥᱟᱨᱟ ᱫᱤᱱ ᱟᱢᱟᱜ ᱯᱷᱳᱱ ᱞᱟᱹᱜᱤᱫ ᱛᱮ ᱠᱚᱭᱚᱜ ᱠᱟᱜ ᱦᱩᱭᱩᱜ ᱛᱤᱧᱟ᱾ ᱪᱮᱫᱟᱜ ᱚᱯᱷᱤᱥ ᱴᱟᱭᱤᱢ ᱵᱟᱫ ᱠᱟᱛᱮᱫ ᱥᱮᱛᱟᱜ ᱵᱟᱝᱠᱷᱟᱱ ᱟᱹᱭᱩᱵ ᱦᱚᱸᱛᱚᱢ ᱯᱷᱳᱱ ᱫᱟᱲᱮ ᱠᱮᱭᱟ? ᱱᱤᱛ ᱛᱟᱞᱟ ᱧᱤᱫᱟᱹ ᱦᱟᱹᱵᱤᱡ ᱟᱢ ᱞᱟᱹᱜᱤᱫ ᱤᱧ ᱵᱮᱸᱜᱮᱫ ᱟᱠᱟᱫᱟ᱾ ᱨᱟᱦᱤᱭᱟᱜ ᱩᱥᱟᱹᱫ ᱟᱲᱟᱝ᱾ ᱟᱞᱚᱢ ᱵᱷᱟᱹᱵᱤᱛᱚᱜᱼᱟ, ᱫᱤᱞᱞᱤ ᱨᱮᱭᱟᱜ ᱚᱯᱷᱤᱥ ᱠᱟᱹᱢᱤ ᱜᱮ ᱱᱚᱝᱠᱟ᱾ ᱚᱠᱛᱚ ᱵᱟᱹᱱᱩᱜᱼᱟ, ᱚᱯᱷᱤᱥᱟᱨ ᱦᱩᱭ ᱞᱮᱱᱠᱷᱟᱱ ᱡᱟ ᱦᱩᱭᱩᱜᱼᱟ᱾ ᱟᱪᱪᱷᱟ, ᱮᱱᱦᱚᱸ ᱚᱠᱛᱚᱧ ᱧᱟᱢ ᱞᱮᱠᱷᱟᱱ ᱜᱤᱧ ᱯᱷᱳᱱ ᱟᱢᱟ᱾ ᱱᱚᱝᱠᱟ ᱠᱟᱛᱮᱫ ᱧᱤᱫᱟᱹ ᱨᱮᱭᱟᱜ ᱯᱷᱳᱱ ᱜᱟᱞᱢᱟᱨᱟᱣ ᱜᱟᱹᱦᱤᱨ ᱠᱷᱚᱱ ᱜᱟᱹᱦᱤᱨ ᱪᱟᱞᱟᱜᱼᱟ᱾ ᱫᱤᱱᱟᱹᱢ ᱛᱟᱞᱟ ᱟᱸᱫᱷᱟ ᱧᱤᱫᱟᱹ ᱠᱤᱱ ᱜᱟᱞᱢᱟᱨᱟᱣᱟ᱾ ᱟᱹᱰᱤ ᱜᱷᱟᱹᱲᱤᱡ ᱠᱷᱟᱭ ᱠᱷᱚᱭ ᱵᱟᱹᱭ ᱵᱟᱹᱭ ᱟᱲᱟᱝ ᱛᱮ᱾ ᱯᱷᱳᱱ ᱠᱷᱚᱨᱚᱪ ᱤᱠᱷᱟᱹᱱ ᱨᱟᱦᱤ ᱫᱚ ᱵᱟᱝ ᱞᱟᱜᱟᱣᱮ ᱠᱟᱱᱟ᱾ ᱥᱟᱣᱱᱟᱣᱟᱜ ᱱᱚᱢᱵᱚᱨ ᱨᱮ ᱢᱤᱫ ᱫᱷᱟᱣ ᱢᱤᱥ ᱠᱚᱞ ᱞᱮᱠᱷᱟᱱ ᱜᱮᱭ ᱯᱷᱳᱱ ᱨᱩᱣᱟᱹᱲᱟᱭ᱾ ᱯᱷᱳᱱ ᱫᱚ ᱱᱮᱥᱟ ᱞᱮᱠᱟ ᱦᱩᱭᱮᱱᱟ᱾ ᱧᱮᱯᱮᱞ ᱧᱟᱯᱟᱢ ᱨᱮᱭᱟᱜ ᱟᱸᱥ ᱯᱷᱳᱱ ᱛᱮᱠᱤᱱ ᱯᱩᱨᱟᱹᱣ ᱮᱫᱟ᱾ ᱥᱟᱣᱱᱟ ᱥᱟᱶ ᱩᱯᱨᱩᱢ ᱢᱤᱫ ᱥᱮᱨᱢᱟ ᱜᱟᱱ ᱦᱩᱭᱩᱜ ᱠᱟᱱ ᱨᱮᱦᱚᱸ ᱢᱚᱴᱷᱮ ᱵᱟᱨ ᱫᱷᱟᱣ ᱠᱤᱱ ᱧᱟᱯᱟᱢ ᱠᱟᱱᱟ᱾ ᱱᱤᱭᱟᱹ ᱯᱮ ᱪᱟᱸᱫᱚ ᱢᱟᱲᱟᱝ ᱚᱲᱟᱜ ᱠᱷᱚᱱ ᱠᱚᱞᱮᱡᱽ ᱦᱤᱡᱩᱜ ᱡᱚᱦᱚᱜ ᱵᱟᱸᱠᱩᱲᱟ ᱨᱮ ᱧᱟᱯᱟᱢ ᱠᱟᱛᱮᱫ ᱟᱡ ᱫᱚ ᱫᱩᱨᱜᱟᱯᱩᱨ ᱠᱷᱚᱱ ᱴᱨᱮᱱ ᱛᱮ ᱫᱤᱞᱞᱤ, ᱨᱟᱦᱤ ᱫᱚ ᱠᱚᱞᱮᱡᱽ ᱦᱳᱥᱴᱮᱞ ᱛᱮᱭ ᱦᱮᱡ ᱮᱱᱟ᱾ ᱞᱮᱠᱷᱟ ᱞᱮᱠᱷᱟᱛᱮ 12 ᱠᱞᱟᱥ ᱨᱮᱭᱟᱜ ᱢᱩᱪᱟᱹᱫ ᱵᱤᱰᱟᱹᱣ, ᱡᱚᱭᱮᱱᱴ ᱮᱱᱴᱨᱟᱱᱥ ᱨᱮᱭᱟᱜ ᱵᱤᱰᱟᱹᱣ ᱥᱮᱴᱮᱨ ᱮᱱᱟ᱾ ᱨᱟᱦᱤ ᱵᱤᱰᱟᱹᱣ ᱮ ᱮᱢ ᱠᱮᱫᱟ᱾ ᱪᱮᱫ ᱞᱮᱠᱟ ᱚᱦᱚᱭ ᱞᱟᱹᱭ ᱠᱮᱭᱟ᱾ ᱵᱤᱰᱟᱹᱣ ᱢᱩᱪᱟᱹᱫ ᱫᱤᱱ ᱫᱚ ᱱᱩᱱᱟᱹᱜ ᱨᱟᱹᱥᱠᱟᱹ ᱨᱟᱣᱟᱞᱮ ᱵᱩᱡᱷᱟᱹᱣ ᱮᱱᱟ, ᱪᱮᱬᱮ ᱞᱮᱠᱟ ᱩᱰᱟᱹᱜ ᱥᱟᱱᱟᱭᱮ ᱠᱟᱱᱟ᱾ ᱥᱟᱣᱱᱟ ᱥᱟᱶ ᱧᱟᱯᱟᱢ ᱞᱟᱹᱜᱤᱫ ᱛᱤ ᱛᱤᱨᱭᱟᱹᱣ ᱠᱟᱛᱮ ᱫᱟᱹᱲ ᱪᱟᱞᱟᱜ ᱥᱟᱱᱟᱭᱮ ᱠᱟᱱᱟ᱾ ᱯᱷᱳᱱ ᱛᱮᱠᱤᱱ ᱜᱟᱞᱢᱟᱨᱟᱣ ᱜᱚᱴᱟ ᱠᱮᱫᱟ, ᱜᱟᱯᱟ ᱵᱟᱫ ᱢᱮᱭᱟᱝ ᱫᱩᱨᱜᱟᱯᱩᱨ ᱨᱮᱞ ᱥᱴᱮᱥᱚᱱ ᱨᱮᱠᱤᱱ ᱧᱟᱯᱟᱢᱟ᱾ ᱟᱨ ᱮᱱ ᱦᱤᱞᱳᱜ ᱫᱚ ᱦᱳᱥᱴᱮᱞ ᱨᱮ ᱛᱟᱦᱮᱸ ᱠᱟᱛᱮ ᱫᱤᱱᱟᱹᱢ ᱠᱤᱱ ᱨᱩᱣᱟᱹᱲᱟ᱾ ᱨᱟᱦᱤ ᱫᱚ ᱟᱡ ᱞᱟᱹᱜᱤᱫ ᱛᱮ ᱫᱩᱞᱟᱹᱲ ᱪᱤᱱᱦᱟᱹ ᱞᱮᱠᱟᱛᱮ ᱪᱮᱫ ᱮ ᱟᱹᱜᱩᱭᱮᱫᱟ, ᱚᱱᱟ ᱦᱚᱸᱭ ᱫᱤᱥᱟᱹ ᱟᱫᱮᱭᱟ᱾ ᱱᱮᱰᱟ ᱫᱤᱱ ᱨᱮ ᱥᱟᱣᱱᱟ ᱟᱨ ᱨᱟᱦᱤ ᱫᱩᱨᱜᱟᱯᱩᱨ ᱨᱮᱠᱤᱱ ᱧᱟᱯᱟᱢ ᱮᱱᱟ᱾ ᱠᱤᱫᱩᱵ ᱡᱚᱢ ᱠᱟᱛᱮ ᱧᱤᱫᱟᱹ ᱫᱚ ᱟᱹᱠᱤᱱ ᱜᱮ ᱮᱨᱟ ᱦᱮᱨᱮᱞ ᱩᱯᱨᱩᱢ ᱮᱢ ᱠᱟᱛᱮ ᱦᱳᱴᱮᱞ ᱨᱮᱠᱤᱱ ᱛᱟᱦᱮᱸᱭᱮᱱᱟ᱾ ᱥᱟᱺᱜᱤᱧ ᱥᱟᱺᱜᱤᱧ ᱯᱷᱳᱱ ᱛᱮ ᱨᱚᱯᱚᱲ ᱨᱮᱭᱟᱜ ᱟᱸᱥ ᱠᱩᱠᱢᱩ ᱠᱤᱱ ᱥᱟᱹᱨᱤ ᱠᱮᱫᱟ᱾ ᱢᱟᱞᱟ ᱢᱩᱫᱟᱹᱢ ᱠᱤᱱ ᱮᱯᱮᱢ ᱪᱟᱯᱟᱞ ᱮᱱᱟ᱾ ᱫᱚᱥᱟᱨ ᱦᱤᱞᱳᱜ ᱵᱮᱨᱮᱫ ᱠᱟᱛᱮ ᱵᱮᱲᱟ ᱨᱟᱠᱟᱵ ᱮᱱᱟ᱾ ᱟᱵ ᱦᱩᱛᱩᱢ ᱯᱷᱟᱨᱪᱟᱭᱮᱱᱟᱭ᱾ ᱦᱳᱴᱮᱞ ᱠᱷᱚᱱ ᱚᱰᱚᱠ ᱢᱟ ᱵᱟᱝ ᱥᱟᱱᱟ ᱠᱟᱱ, ᱮᱱᱦᱚᱸ ᱚᱰᱚᱠ ᱦᱩᱭᱩᱜᱼᱟ᱾ ᱨᱟᱦᱤᱭᱟᱜ ᱢᱟ ᱦᱳᱥᱴᱮᱞ ᱪᱷᱩᱴᱤ ᱟᱠᱟᱱ ᱛᱮ ᱚᱲᱟᱜ ᱛᱮᱭ ᱪᱟᱞᱟᱜᱼᱟ᱾ ᱥᱟᱣᱱᱟ ᱫᱚ ᱪᱷᱩᱴᱤ ᱦᱟᱛᱟᱣ ᱠᱟᱛᱮ ᱦᱤᱡᱩᱜ ᱠᱟᱱᱟᱭ᱾ ᱫᱤᱥᱚᱢ ᱚᱲᱟᱜ ᱨᱮ ᱟᱡ ᱜᱚᱜᱚᱭ ᱦᱤᱨᱤ ᱛᱚᱨᱟᱭᱮᱭᱟᱭ᱾ ᱵᱟᱱᱟ ᱦᱚᱲ ᱜᱮ ᱦᱳᱴᱮᱞ ᱠᱷᱚᱱ ᱚᱰᱚᱠ ᱠᱟᱛᱮ ᱢᱤᱫ ᱵᱟᱥ ᱨᱮᱜᱮ ᱠᱤᱱ ᱫᱮᱡ ᱮᱱᱟ᱾ ᱨᱟᱦᱤ ᱫᱚ ᱢᱟᱲᱟᱝ ᱛᱮᱭ ᱯᱷᱮᱰᱚᱜᱼᱟ, ᱥᱟᱣᱱᱟ ᱫᱚ ᱟᱨᱦᱚᱸ 1 ᱜᱷᱚᱱᱴᱟ ᱛᱟᱭᱚᱢ᱾ ᱨᱟᱦᱤᱭᱟᱜ ᱯᱷᱮᱰᱚᱜ ᱴᱷᱟᱶ ᱥᱮᱴᱮᱨ ᱦᱤᱡᱩᱜ ᱠᱟᱱᱟ᱾ ᱨᱟᱦᱤ ᱵᱤᱫᱟᱹᱜ ᱢᱟᱲᱟᱝ ᱵᱟᱲᱟᱭ ᱥᱟᱱᱟ ᱞᱮᱫᱮᱭᱟ, ᱫᱤᱞᱞᱤ ᱛᱮ ᱛᱤᱥᱮ ᱨᱩᱣᱟᱹᱲ ᱠᱟᱱᱟ᱾ ᱥᱟᱣᱱᱟ ᱫᱚ 1 ᱪᱟᱸᱫᱚ ᱛᱟᱭᱚᱢ ᱚᱯᱷᱤᱥ ᱛᱮᱭ ᱨᱩᱣᱟᱹᱲᱟ᱾ 1 ᱪᱟᱸᱫᱚ ᱛᱟᱭᱚᱢ? ᱢᱮᱱᱠᱷᱟᱱ ᱠᱩᱠᱞᱤ ᱫᱚ ᱵᱟᱭ ᱫᱚᱦᱚ ᱫᱟᱲᱮᱭᱟᱫᱟᱭ᱾ ᱵᱚᱨᱚᱝ ᱱᱤᱭᱟᱹ ᱦᱮᱡ ᱨᱮ ᱟᱨᱦᱚᱸ ᱛᱤᱥ ᱠᱤᱱ ᱧᱟᱯᱟᱢᱟ ᱜᱚᱴᱟ ᱠᱮᱫᱟ ᱠᱤᱱ᱾ ᱫᱟᱨᱟᱭ ᱦᱟᱯᱛᱟ ᱨᱚᱵᱤᱵᱟᱨ ᱦᱤᱞᱳᱜ ᱪᱚᱠ ᱵᱟᱡᱟᱨ ᱵᱟᱲᱮ ᱵᱩᱴᱟᱹ ᱨᱮ᱾ ᱴᱟᱴᱟ ᱵᱟᱭ ᱵᱟᱭ ᱠᱟᱛᱮᱫ ᱮᱱᱦᱤᱞᱳᱜ ᱠᱤᱱ ᱵᱷᱤᱱᱟᱹᱭᱮᱱᱟ᱾ ᱵᱟᱱᱟ ᱦᱚᱲ ᱚᱲᱟᱜ ᱨᱮ ᱛᱟᱦᱮᱸ ᱠᱟᱛᱮᱫ ᱯᱷᱳᱱ ᱫᱚ ᱞᱮᱛᱟᱲ ᱛᱟᱦᱮᱸᱭᱮᱱᱟ᱾ ᱯᱷᱳᱱ ᱨᱮᱭᱟᱜ ᱚᱠᱛᱚ ᱫᱚ ᱵᱟᱹᱱᱩᱜᱼᱟ᱾ ᱥᱮᱛᱟᱜ, ᱛᱤᱠᱤᱱ, ᱟᱹᱭᱩᱵ, ᱧᱤᱫᱟᱹ ᱨᱮᱭᱟᱜ ᱵᱟᱪᱷᱟᱣ ᱵᱟᱹᱱᱩᱜᱼᱟ᱾ ᱱᱚᱝᱠᱟ ᱜᱮ ᱪᱟᱞᱟᱣ ᱤᱫᱤᱜ ᱠᱟᱱᱟ᱾ 1 ᱪᱟᱸᱫᱟ ᱨᱮ ᱵᱟᱨ ᱯᱮ ᱫᱷᱟᱣ ᱠᱤᱱ ᱧᱟᱯᱟᱢ ᱮᱱᱟ᱾ ᱵᱟᱡᱟᱨ ᱨᱮᱭᱟᱜ ᱪᱟ ᱫᱚᱠᱟᱱ, ᱞᱟᱹᱰᱩ ᱫᱚᱠᱟᱱ ᱥᱟᱱᱟᱢ ᱠᱤᱱ ᱫᱩᱲᱩᱵ ᱯᱩᱨᱟᱹᱣ ᱠᱮᱫᱟ᱾ ᱵᱷᱤᱱᱟᱹᱜ ᱵᱟᱝ ᱥᱟᱱᱟᱣᱟ, ᱵᱟᱡᱟᱨ ᱨᱮᱭᱟᱜ ᱦᱳᱴᱮᱞ ᱨᱮᱠᱤᱱ ᱛᱟᱦᱮᱱᱟ᱾ ᱥᱟᱣᱱᱟ 1 ᱪᱟᱸᱫᱚ ᱵᱟᱝ ᱠᱟᱛᱮ ᱟᱨᱦᱚᱸ 15 ᱫᱤᱱ ᱛᱟᱦᱮᱸ ᱠᱟᱛᱮ ᱟᱡᱟᱜ ᱠᱟᱹᱢᱤ ᱴᱷᱟᱶ ᱮ ᱪᱟᱞᱟᱣ ᱮᱱᱟ᱾ ᱨᱟᱦᱤ ᱫᱚ ᱵᱤᱰᱟᱹᱣ ᱨᱮᱭᱟᱜ ᱚᱨᱡᱚ ᱧᱟᱢᱛᱮ ᱵᱤᱞᱚᱢ ᱜᱮᱭᱟ᱾ ᱚᱲᱟᱜ ᱨᱮᱜᱮ ᱢᱮᱱᱟᱭᱟ᱾ ᱟᱨᱦᱚᱸ ᱧᱤᱫᱟᱹ ᱧᱤᱫᱟᱹ ᱯᱷᱳᱱ ᱮᱦᱚᱵ ᱮᱱᱟ᱾ ᱨᱟᱦᱤ ᱟᱡ ᱜᱚᱜᱚ ᱫᱚ ᱧᱤᱫᱟᱹ ᱯᱷᱳᱱ ᱛᱮ ᱜᱟᱞᱢᱟᱨᱟᱣ ᱮ ᱵᱩᱡᱷᱟᱹᱣ ᱛᱤᱭᱳᱜ ᱠᱮᱫᱟᱭ᱾ ᱨᱟᱦᱤ ᱟᱡ ᱵᱟᱵᱟᱭ ᱢᱮᱛᱟᱭ ᱠᱟᱱᱟ, "ᱤᱭᱟᱹ ᱜᱚ, ᱢᱟᱹᱭ ᱫᱚ ᱧᱤᱫᱟᱹ ᱧᱤᱫᱟᱹ ᱚᱠᱚᱭ ᱥᱟᱞᱟᱜ ᱪᱚᱝ ᱫᱚᱢᱮᱭ ᱜᱟᱞᱢᱟᱨᱟᱣᱟ᱾ ᱢᱮᱛᱟᱭ ᱢᱮᱥᱮ ᱵᱩᱡᱽ ᱵᱩᱡᱽ ᱛᱮᱭ ᱜᱟᱞᱢᱟᱨᱟᱣ ᱢᱟ᱾" 2 ᱪᱟᱸᱫᱚ ᱛᱟᱭᱚᱢ ᱨᱟᱦᱤᱭᱟᱜ 12 ᱠᱞᱟᱥ ᱨᱮᱭᱟᱜ ᱟᱨ ᱡᱚᱭᱮᱱᱴ ᱮᱱᱴᱨᱟᱱᱥ ᱨᱮᱱᱟᱜ ᱚᱨᱡᱚ ᱫᱚ ᱵᱟᱝ ᱚᱰᱚᱠ ᱞᱮᱱᱟ᱾ ᱛᱚᱵᱮ ᱚᱱᱟᱠᱤᱱ ᱵᱤᱰᱟᱹᱣ ᱮᱢ ᱛᱟᱭᱚᱢ ᱥᱟᱣᱱᱟ ᱛᱩᱞᱩᱡ ᱫᱩᱞᱟᱹᱲ ᱫᱩᱯᱩᱞᱟᱹᱲ ᱨᱮᱭᱟᱜ ᱚᱨᱡᱚ ᱨᱟᱦᱤ ᱵᱩᱡᱷᱟᱹᱣ ᱧᱟᱢ ᱠᱮᱫᱟ᱾ ᱱᱚᱣᱟ ᱚᱨᱡᱚ ᱨᱮᱭᱟᱜ ᱠᱟᱛᱷᱟ ᱢᱟ ᱚᱠᱚᱭ ᱦᱚᱸ ᱵᱟᱭ ᱞᱟᱹᱭ ᱫᱟᱲᱮᱭᱟᱠᱚ ᱠᱟᱱᱟ᱾ ᱥᱟᱣᱱᱟ ᱜᱮ ᱢᱮᱛᱟᱭ ᱦᱩᱭᱩᱜᱼᱟ, ᱪᱮᱫᱟᱜ ᱥᱮ ᱱᱚᱣᱟ ᱫᱚ ᱥᱟᱣᱱᱟᱣᱟᱜ ᱠᱟᱨᱫᱷᱟᱹᱱᱤ ᱛᱮᱜᱮ᱾ ᱧᱟᱯᱟᱢ ᱞᱟᱹᱜᱤᱫ ᱨᱟᱦᱤ ᱪᱷᱟᱴᱯᱟᱴᱟᱜ ᱠᱟᱱᱟ᱾ ᱥᱟᱣᱱᱟ ᱞᱚᱜᱚᱱ ᱜᱮ ᱦᱤᱡᱩᱜ ᱢᱟᱭ᱾ ᱵᱮᱛᱚᱱ ᱟᱛᱟᱝ ᱠᱟᱛᱮ ᱥᱟᱣᱱᱟ ᱦᱤᱡᱩᱜ ᱮ ᱞᱟᱹᱭ ᱠᱮᱫᱟ᱾ ᱨᱮᱞ ᱨᱮᱭᱟᱜ ᱨᱤᱡᱟᱨᱵᱷᱮᱥᱚᱱ ᱧᱟᱢ ᱠᱟᱛᱮ ᱦᱤᱡᱩᱜ ᱨᱮᱭᱟᱜ ᱫᱤᱱ ᱯᱷᱳᱱ ᱠᱟᱛᱮ ᱨᱟᱦᱤ ᱢᱮᱛᱟᱫᱮᱭᱟᱭ᱾ ᱚᱱᱟ ᱫᱤᱱ ᱟᱨ ᱚᱠᱛᱚ ᱨᱮ ᱨᱟᱦᱤ ᱫᱩᱨᱜᱟᱹᱯᱩᱨ ᱥᱴᱮᱥᱚᱱ ᱛᱮᱭ ᱥᱮᱴᱮᱨ ᱮᱱᱟ᱾ ᱥᱟᱣᱱᱟ ᱟᱨ ᱨᱟᱦᱤ ᱠᱤᱱ ᱧᱟᱯᱟᱢ ᱮᱱᱟ᱾ ᱡᱟᱣ ᱫᱤᱱ ᱞᱮᱠᱟᱜᱮ ᱧᱟᱯᱟᱢ ᱨᱚᱯᱚᱲ ᱠᱤᱫᱩᱵ ᱠᱟᱛᱮ ᱦᱳᱴᱮᱞ ᱨᱮᱠᱤᱱ ᱨᱟᱠᱟᱵ ᱮᱱᱟ᱾ ᱠᱟᱛᱷᱟ ᱠᱟᱛᱷᱟ ᱛᱮ ᱱᱤᱭᱟᱹ ᱫᱷᱟᱣ ᱫᱚ ᱥᱟᱣᱱᱟ ᱛᱟᱠᱚ ᱚᱲᱟᱜ ᱪᱟᱞᱟᱜ ᱮ ᱞᱟᱹᱭ ᱠᱮᱫᱟ᱾ ᱢᱟᱲᱟᱝ ᱛᱮᱫᱚ ᱥᱟᱣᱱᱟ ᱵᱟᱭ ᱨᱮᱵᱮᱱ ᱠᱟᱱ ᱛᱟᱦᱮᱸᱫ᱾ ᱮᱠᱞᱟ ᱦᱚᱯᱚᱱ, ᱜᱚᱜᱚ ᱥᱩᱢᱩᱝ ᱥᱚᱝᱥᱟᱨ ᱨᱮ ᱪᱟᱞᱟᱜ ᱮᱴᱠᱮᱴᱚᱬᱮ ᱫᱚ ᱚᱠᱟᱨᱮ? ᱵᱚᱨᱚᱝ ᱵᱟᱠᱷᱳᱞ ᱚᱲᱟᱜ ᱨᱮ ᱛᱟᱦᱮᱱ ᱜᱚᱜᱚ ᱫᱚ ᱨᱟᱹᱥᱠᱟᱹ ᱜᱮᱭ ᱵᱩᱡᱷᱟᱹᱣᱟ᱾ ᱨᱟᱦᱤᱭᱟᱜ ᱡᱩᱠᱛᱤ ᱨᱮ ᱥᱟᱣᱱᱟ ᱦᱮᱸ ᱛᱮᱜᱮ ᱦᱩᱭᱮᱱ ᱛᱟᱭᱟ᱾ ᱫᱚᱥᱟᱨ ᱦᱤᱞᱳᱜ ᱪᱟᱞᱟᱜ ᱟᱹᱠᱤᱱ᱾ ᱢᱮᱱᱠᱷᱟᱱ ᱪᱮᱫᱟᱜ ᱮ ᱪᱟᱞᱟᱜ ᱮ ᱡᱤᱫ ᱟᱠᱟᱫᱟ, ᱵᱟᱭ ᱞᱟᱹᱭ ᱞᱮᱫᱟ᱾ ᱱᱚᱛᱮ ᱨᱟᱦᱤ ᱟᱡ ᱜᱚᱜᱚ ᱫᱚ ᱜᱷᱟᱹᱲᱤ ᱜᱷᱟᱹᱲᱤ ᱢᱮᱛᱟᱭ ᱠᱟᱱᱟᱭ, "ᱢᱟᱥᱮ ᱜᱚ, ᱟᱨ ᱢᱤᱫ ᱫᱷᱟᱣ ᱯᱷᱳᱱ ᱞᱮᱜᱟᱭ ᱢᱮ, ᱢᱟᱹᱭ ᱫᱚ ᱜᱟᱛᱮ ᱠᱩᱲᱤᱭᱟᱜ ᱚᱲᱟᱜ ᱛᱮᱭ ᱥᱮᱴᱮᱨ ᱟᱠᱟᱱᱟ ᱥᱮ ᱵᱟᱝ?" ᱛᱤᱱᱟᱹᱜ ᱫᱷᱟᱣᱤᱧ ᱢᱮᱛᱟᱢᱟ, ᱢᱳᱵᱟᱭᱤᱞ ᱨᱮᱭᱟᱜ ᱥᱩᱭᱤᱪ ᱵᱚᱱᱫᱚ ᱜᱮᱭᱟ᱾ ᱦᱮᱸ, ᱡᱟᱹᱱᱤᱡ ᱢᱳᱵᱟᱭᱤᱞ ᱪᱟᱨᱡᱽ ᱮ ᱦᱤᱲᱤᱧ ᱟᱠᱟᱫᱟᱭ, ᱚᱱᱟᱛᱮ ᱵᱟᱝ ᱧᱟᱢᱚᱜ ᱠᱟᱱᱟ᱾ ᱨᱟᱦᱤ ᱟᱡ ᱵᱟᱵᱟ ᱫᱚ ᱟᱹᱰᱤ ᱫᱷᱟᱣ ᱯᱷᱳᱱ ᱞᱟᱸᱜᱟ ᱠᱟᱛᱮ ᱮ ᱞᱟᱹᱭ ᱠᱮᱫᱟ, "ᱤᱧ ᱫᱚ ᱜᱚ ᱵᱮᱥ ᱫᱚ ᱵᱟᱹᱧ ᱵᱩᱡᱽ ᱮᱫᱟ᱾ ᱩᱱ ᱫᱟᱨᱟ ᱛᱚ ᱚᱱᱠᱟ ᱵᱟᱝ ᱦᱩᱭ ᱟᱠᱟᱱᱟ᱾ ᱥᱟᱨᱟ ᱜᱷᱟᱹᱲᱤᱡ ᱢᱳᱵᱟᱭᱤᱞ ᱟᱛᱮ ᱮ ᱛᱟᱦᱮᱱᱟᱭ, ᱩᱱᱤ ᱦᱤᱲᱤᱧᱟᱭ? ᱤᱧ ᱫᱚ ᱵᱟᱹᱧ ᱯᱟᱹᱛᱭᱟᱹᱜ ᱠᱟᱱᱟ᱾" "ᱛᱚᱵᱮ ᱪᱮᱫ ᱮᱢ ᱢᱚᱱᱮ ᱡᱚᱝ ᱮᱫᱟ, ᱞᱟᱹᱭ ᱢᱮᱥᱮ? ᱢᱚᱱᱮ ᱢᱟᱹᱭᱞᱟᱹ ᱥᱟᱦᱟᱭ ᱛᱟᱢ᱾" ᱨᱟᱦᱤ ᱟᱡ ᱵᱟᱵᱟ ᱫᱚ ᱨᱟᱸᱜᱟᱣ ᱠᱟᱛᱮ ᱜᱮ ᱞᱟᱹᱭ ᱠᱮᱫᱟᱭ, "ᱤᱧ ᱫᱚ ᱪᱮᱫ, ᱠᱩᱲᱤ ᱜᱤᱫᱽᱨᱟᱹᱭ ᱦᱟᱨᱟᱣ ᱟᱠᱟᱱᱟ, ᱦᱩᱸᱥ ᱫᱚ ᱢᱮᱱᱟᱜ ᱛᱟᱢᱟ?" ᱨᱟᱦᱤ ᱟᱡ ᱜᱚ ᱞᱟᱹᱭ ᱠᱟᱛᱮ ᱜᱮᱭ ᱥᱟᱦᱟᱭᱮᱱᱟᱭ᱾ ᱠᱟᱛᱷᱟ ᱫᱚ ᱰᱷᱮᱨ ᱫᱚ ᱵᱟᱝ ᱞᱟᱦᱟ ᱞᱮᱱᱟ᱾ ᱱᱚᱛᱮ ᱨᱟᱦᱤ ᱫᱚ ᱥᱟᱣᱱᱟ ᱛᱟᱠᱚ ᱚᱲᱟᱜ ᱛᱮᱭ ᱪᱟᱞᱟᱜ ᱠᱟᱱᱟᱭ᱾ ᱢᱳᱵᱟᱭᱤᱞ ᱥᱩᱭᱤᱪ ᱚᱱ ᱠᱟᱛᱮ ᱟᱡ ᱵᱟᱵᱟᱭ ᱞᱟᱹᱭ ᱟᱫᱮᱭᱟᱭ, ᱛᱮᱦᱮᱧ ᱫᱚ ᱵᱟᱭ ᱪᱟᱞᱟᱜ ᱠᱟᱱᱟ᱾ ᱚᱲᱟᱜ ᱨᱮ ᱟᱞᱚ ᱠᱚ ᱩᱭᱦᱟᱹᱨ ᱢᱟ᱾ ᱥᱟᱣᱱᱟ ᱫᱚ ᱥᱚᱡᱷᱮ ᱢᱚᱡᱷᱮ ᱚᱲᱟᱜ ᱫᱚ ᱵᱟᱭ ᱤᱫᱤ ᱞᱮᱫᱮᱭᱟ᱾ ᱟᱛᱳ ᱨᱮᱭᱟᱜ ᱥᱤᱞᱯᱤᱧ ᱡᱟᱱᱟᱞᱟ ᱵᱟᱹᱱᱩᱜ ᱯᱨᱟᱭᱢᱟᱨᱤ ᱥᱠᱩᱞ ᱨᱮᱠᱤᱱ ᱨᱟᱠᱟᱵ ᱮᱱᱟ᱾ ᱥᱟᱣᱱᱟ ᱫᱚ ᱟᱛᱳ ᱨᱮᱱ ᱜᱟᱛᱮ ᱠᱚᱲᱟ ᱯᱷᱳᱱ ᱟᱛᱮ ᱮ ᱦᱚᱦᱚ ᱟᱫᱮᱭᱟ᱾ ᱪᱮᱫ ᱪᱚᱠᱤᱱ ᱮᱠᱞᱟ ᱨᱮᱠᱤᱱ ᱵᱮᱸᱜᱟᱲ ᱠᱚᱪᱟ ᱠᱮᱫᱟ᱾ ᱩᱱᱤᱴᱟᱜ ᱠᱚᱲᱟ ᱫᱚ ᱟᱨᱦᱚᱸᱭ ᱪᱟᱞᱟᱣ ᱮᱱᱟ᱾ ᱨᱟᱦᱤ ᱫᱚ ᱥᱟᱣᱱᱟᱭ ᱠᱩᱞᱤ ᱠᱮᱫᱮᱭᱟ, "ᱪᱮᱫ ᱵᱮᱱ ᱜᱟᱞᱢᱟᱨᱟᱣ ᱠᱮᱫᱟ?" ᱥᱟᱣᱱᱟᱭ ᱞᱟᱹᱭ ᱠᱮᱫᱟ, ᱚᱲᱟᱜ ᱨᱮᱭᱟᱜ ᱥᱟᱱᱟᱢ ᱦᱩᱵᱤᱜᱚᱫ ᱵᱟᱲᱟᱭ ᱠᱟᱛᱮ ᱦᱤᱡᱩᱜ ᱟᱭ᱾ ᱢᱤᱫ ᱜᱷᱟᱹᱲᱤᱡ ᱛᱟᱭᱚᱢ ᱟᱛᱳ ᱨᱮᱱ ᱠᱚᱲᱟ ᱦᱮᱡ ᱮᱱᱟᱭ᱾ ᱥᱚᱸᱜᱮᱛᱮ ᱠᱟᱹᱢᱤ ᱡᱚᱝ ᱦᱚᱲᱟᱜ ᱵᱟᱹᱥᱠᱟᱹᱜ ᱫᱟᱠᱟ ᱞᱮᱠᱟ ᱴᱮᱣᱮᱧ ᱠᱟᱛᱮ ᱜᱷᱮᱸᱴ ᱫᱟᱠᱟᱭ ᱟᱹᱜᱩ ᱟᱠᱟᱫᱟ᱾ ᱛᱟᱨᱮᱱ ᱨᱮ ᱢᱤᱫᱴᱟᱝ ᱠᱟᱱᱛᱷᱟ᱾ ᱨᱟᱦᱤ ᱱᱚᱣᱟ ᱠᱚ ᱧᱮᱞ ᱠᱟᱛᱮ ᱦᱟᱦᱟᱲᱟᱜ ᱮᱱᱟᱭ᱾ ᱥᱟᱣᱱᱟᱭ ᱠᱩᱞᱤ ᱠᱤᱱᱟ, "ᱪᱮᱫ ᱵᱮᱯᱟᱨ ᱱᱚᱣᱟ ᱠᱚᱫᱚ?" ᱥᱟᱣᱱᱟᱭ ᱞᱟᱹᱭ ᱠᱮᱫᱟ, ᱵᱮᱯᱟᱨ ᱫᱚ ᱵᱟᱝ ᱵᱷᱟᱜᱮᱭᱟ᱾ ᱟᱡ ᱜᱚᱜᱚ ᱵᱟᱭ ᱵᱚᱞᱚ ᱦᱚᱪᱚ ᱟᱹᱠᱤᱱᱟ᱾ ᱩᱱᱤ ᱫᱚ ᱵᱟᱯᱞᱟ ᱛᱮ ᱵᱟᱹᱦᱩ ᱟᱹᱜᱩᱭ ᱠᱷᱚᱡᱚᱜ ᱠᱟᱱᱟ᱾ ᱚᱱᱟᱛᱮ ᱛᱮᱦᱮᱧ ᱫᱚ ᱥᱠᱩᱞ ᱚᱲᱟᱜ ᱨᱮᱜᱮ ᱧᱤᱫᱟᱹ ᱟᱸᱜᱟᱭ ᱦᱩᱭᱩᱜᱼᱟ᱾ ᱨᱟᱦᱤ ᱫᱚ ᱨᱟᱹᱜᱤ ᱛᱮ ᱠᱟᱹᱦᱤᱥ ᱛᱮᱭ ᱛᱷᱟᱠᱟᱣ ᱮᱱᱟᱭ᱾ ᱠᱩᱢᱵᱽᱲᱩ ᱟᱹᱜᱩ ᱠᱟᱫ ᱫᱟᱠᱟ ᱦᱚᱸ ᱵᱟᱭ ᱡᱚᱢ ᱞᱮᱫᱟ᱾ ᱵᱮᱪᱟᱨᱤ ᱨᱟᱦᱤ ᱫᱩᱲᱩᱵ ᱠᱟᱛᱮ ᱜᱮ ᱧᱤᱫᱟᱹᱭ ᱟᱸᱜᱟ ᱠᱮᱫᱟ᱾ ᱥᱮᱛᱟᱜ ᱯᱟᱭᱟᱜ ᱯᱩᱭᱩᱜ ᱛᱮᱜᱮ ᱦᱚᱲ ᱠᱚᱦᱚᱸ ᱠᱚ ᱚᱰᱚᱠᱚᱜ ᱠᱟᱱᱟ᱾ ᱥᱟᱣᱱᱟ ᱛᱟᱹᱠᱤᱱ ᱦᱚᱸ ᱥᱠᱩᱞ ᱚᱲᱟᱜ ᱠᱷᱚᱱ ᱚᱰᱚᱠ ᱠᱟᱛᱮ ᱵᱩᱨᱩ ᱛᱟᱯᱚᱞ ᱵᱤᱨ ᱠᱤᱱ ᱵᱚᱞᱚᱭᱮᱱᱟ᱾ ᱵᱩᱨᱩ ᱡᱷᱟᱨᱱᱟ ᱫᱟᱜ ᱛᱮ ᱟᱵ ᱦᱩᱛᱩᱢ ᱚᱯᱥᱚᱨ ᱮᱱᱟ ᱠᱤᱱ᱾ ᱦᱚᱞᱟ ᱧᱤᱫᱟᱹ ᱨᱮᱱ ᱜᱟᱛᱮ ᱠᱚᱲᱟ ᱥᱮᱛᱟᱜ ᱧᱟᱯᱟᱢᱮ ᱦᱮᱡ ᱮᱱᱟᱭ᱾ ᱥᱮᱛᱟᱜ ᱵᱮᱲᱟ ᱵᱟᱹᱥᱭᱟᱹᱢ ᱮᱱᱟ᱾ ᱜᱩᱯᱤ ᱜᱤᱫᱽᱨᱟᱹ ᱠᱚᱦᱚᱸ ᱰᱟᱝᱨᱤ ᱢᱮᱨᱚᱢ ᱟᱛᱮᱫ ᱵᱤᱨ ᱛᱮᱠᱚ ᱟᱹᱜᱩ ᱟᱠᱟᱫ ᱠᱚᱣᱟ᱾ ᱜᱩᱯᱤ ᱜᱤᱫᱽᱨᱟᱹ ᱠᱚ ᱜᱟᱞᱢᱟᱨᱟᱣ ᱠᱟᱱᱟ᱾ "ᱵᱟᱲᱟᱭᱟᱢ ᱭᱟ, ᱫᱷᱚᱱᱟ ᱫᱟ ᱵᱟᱹᱦᱩᱭ ᱟᱹᱜᱩ ᱟᱠᱟᱫᱮᱭᱟ᱾" ᱨᱟᱦᱤ ᱫᱚ ᱫᱟᱨᱮ ᱵᱩᱴᱟᱹ ᱫᱟᱱᱟᱝ ᱠᱷᱚᱱ ᱜᱩᱯᱤ ᱜᱤᱫᱽᱨᱟᱹ ᱠᱚᱣᱟᱜ ᱜᱟᱞᱢᱟᱨᱟᱣ ᱠᱟᱛᱷᱟᱭ ᱟᱸᱡᱚᱢ ᱠᱮᱫᱟ᱾ ᱮᱱᱠᱷᱟᱱ ᱧᱩᱛᱩᱢ ᱫᱚ ᱵᱮᱥ ᱴᱷᱤᱠ ᱵᱟᱭ ᱟᱸᱡᱚᱢ ᱞᱮᱫᱟ᱾ ᱫᱷᱚᱱᱟ ᱫᱟ ᱥᱮ ᱥᱟᱣᱱᱟ ᱫᱟ ᱵᱟᱭ ᱵᱩᱡᱷᱟᱹᱣ ᱧᱟᱢ ᱞᱮᱫᱟ᱾ ᱛᱚᱵᱮ ᱟᱹᱠᱤᱱᱟᱜ ᱜᱮᱠᱚ ᱜᱟᱞᱢᱟᱨᱟᱣ ᱠᱟᱱᱟ, ᱚᱱᱟ ᱫᱚ ᱴᱷᱤᱠ ᱮ ᱵᱩᱡᱷᱟᱹᱣ ᱠᱮᱫᱟ᱾ ᱨᱟᱹᱦᱤ ᱫᱚ ᱨᱮᱸᱜᱮᱡ ᱛᱮᱦᱚᱸ ᱨᱤᱢᱤᱡᱷᱤᱭ ᱵᱩᱡᱷᱟᱹᱣ ᱮᱫᱟᱭ᱾ ᱥᱟᱣᱱᱟᱭ ᱢᱮᱛᱟ ᱫᱮᱭᱟ, "ᱟᱫᱚ ᱨᱮᱸᱜᱮᱡ ᱛᱮ ᱚᱦᱚᱧ ᱛᱟᱦᱮᱸ ᱠᱚᱜᱼᱟ, ᱡᱟᱦᱟᱸᱜ ᱠᱟᱱ ᱜᱮ ᱟᱯᱮ ᱚᱲᱟᱜ ᱤᱫᱤᱧ ᱢᱮ᱾" ᱢᱮᱱᱠᱷᱟᱱ ᱨᱟᱹᱦᱤ ᱱᱤᱭᱟᱹ ᱫᱷᱟᱣ ᱫᱚ ᱵᱟᱝ ᱠᱟᱛᱮᱫ ᱛᱟᱭᱚᱢ ᱫᱟᱢ ᱠᱷᱟᱱ ᱵᱷᱟᱹᱜᱤ ᱠᱚᱜᱼᱟ᱾ "ᱵᱟᱝ ᱥᱟᱣᱱᱟ, ᱚᱱᱟ ᱫᱚ ᱵᱟᱝ ᱦᱩᱭ ᱫᱟᱲᱮᱭᱟᱜᱼᱟ᱾" "ᱪᱮᱫᱟᱜ ᱵᱟᱝ ᱦᱩᱭ ᱫᱟᱲᱮᱭᱟᱜᱼᱟ ᱨᱟᱹᱦᱤ?" "ᱵᱟᱝ ᱦᱩᱭ ᱫᱟᱲᱮᱭᱟᱜᱼᱟ, ᱪᱮᱫᱟᱜ ᱥᱮ ᱤᱧ ᱫᱚ ᱟᱢᱤᱡ ᱜᱤᱫᱽᱨᱟᱹ ᱨᱮᱱᱤᱧ ᱮᱸᱜᱟᱛᱚᱜ ᱠᱟᱱᱟ᱾" "ᱞᱟᱦᱟ ᱛᱚ ᱵᱟᱢ ᱞᱟᱹᱭ ᱞᱮᱫᱟ?" ᱥᱟᱣᱱᱟᱣᱟᱜ ᱦᱟᱦᱟᱲᱟᱜ ᱠᱩᱠᱞᱤ᱾ ᱨᱟᱹᱦᱤ ᱨᱟᱜ ᱨᱟᱜ ᱛᱮ ᱞᱟᱹᱭ ᱠᱮᱫᱟ, "ᱦᱮᱸ ᱥᱟᱣᱱᱟ, ᱟᱢ ᱫᱚᱢ ᱜᱤᱫᱽᱨᱟᱹ ᱟᱯᱟᱛᱚᱜ ᱠᱟᱱᱟ, ᱤᱧ ᱫᱚ ᱟᱫᱚ ᱚᱲᱟᱜ ᱚᱦᱚᱧ ᱨᱩᱣᱟᱹᱲ ᱠᱚᱜᱼᱟ᱾" ᱟᱹᱰᱤ ᱠᱚᱨᱚᱡ ᱢᱚᱴᱚᱡ ᱠᱟᱛᱮ ᱚᱲᱟᱜ ᱛᱮᱭ ᱤᱫᱤ ᱠᱮᱫᱮᱭᱟᱭ᱾ ᱢᱮᱱᱠᱷᱟᱱ ᱨᱟᱹᱦᱤ ᱪᱮᱫ ᱮ ᱧᱮᱞ ᱮᱫᱟ? ᱪᱮᱫ ᱮ ᱠᱩᱠᱢᱩ ᱞᱮᱫᱟᱭ? ᱪᱮᱫ ᱮ ᱩᱭᱦᱟᱹᱨ ᱞᱮᱫᱟ ᱚᱱᱟ ᱠᱷᱚᱱ ᱩᱞᱴᱟᱹ? ᱥᱟᱣᱱᱟ ᱛᱟᱠᱚ ᱚᱲᱟᱜ ᱨᱮ ᱫᱩᱲᱩᱵ ᱛᱤᱸᱜᱩᱱ ᱴᱷᱟᱶ ᱢᱟ ᱨᱟᱪᱟ ᱜᱮ, ᱢᱤᱫᱴᱟᱝ ᱯᱟᱨᱠᱚᱢ ᱵᱤᱞ ᱞᱮᱠᱟ ᱠᱩᱲᱤᱭᱟᱹ ᱚᱲᱟᱜ ᱨᱟᱪᱟ ᱨᱮᱠᱤᱱ ᱛᱤᱸᱜᱩ ᱟᱠᱟᱱᱟ᱾ ᱴᱟᱴᱤ ᱥᱤᱞᱯᱤᱧ ᱴᱟᱰᱟᱜ ᱞᱟᱰᱟᱜ ᱠᱟᱛᱮ ᱤᱸᱜᱩᱫ ᱤᱸᱜᱩᱫ ᱛᱮ ᱥᱟᱣᱱᱟ ᱟᱡ ᱜᱚ ᱚᱰᱚᱠ ᱦᱮᱡ ᱮᱱᱟᱭ᱾ ᱵᱩᱰᱷᱤ ᱜᱚᱜᱚᱭ ᱞᱟᱹᱭ ᱠᱮᱫᱟ, "ᱦᱮᱸᱫᱟ ᱵᱮᱴᱟ, ᱪᱮᱫᱟᱜ ᱫᱚ ᱵᱟᱦᱨᱮ ᱨᱮᱫᱚ ᱵᱮᱱ ᱛᱟᱦᱮᱸ ᱠᱟᱱ ᱛᱤᱧᱟ? ᱱᱚᱰᱮ ᱜᱮᱵᱮᱱ ᱛᱟᱦᱮᱸ ᱠᱚᱜᱼᱟ, ᱤᱧ ᱜᱮ ᱵᱟᱝᱠᱷᱟᱱ ᱵᱟᱦᱨᱮ ᱯᱤᱸᱰᱟᱹ ᱨᱤᱧ ᱜᱤᱛᱤᱡ ᱠᱚᱜᱼᱟ᱾ ᱦᱟᱯᱮ, ᱨᱟᱪᱟ ᱨᱮᱜᱮ ᱯᱟᱨᱠᱚᱢᱤᱧ ᱵᱤᱞ ᱟᱵᱮᱱ ᱜᱮ᱾" ᱨᱟᱹᱦᱤ ᱱᱚᱣᱟ ᱠᱚ ᱧᱮᱞ ᱠᱟᱛᱮ ᱵᱚᱦᱚᱜ ᱟᱹᱪᱩᱨ ᱟᱠᱟᱱ ᱛᱟᱭᱟ᱾ ᱪᱮᱫ ᱮ ᱧᱮᱞ ᱫᱟ? ᱱᱚᱣᱟ ᱫᱚ ᱪᱟᱹᱠᱨᱟᱹᱱ ᱦᱚᱲᱟᱜ ᱚᱲᱟᱜ᱾ ᱛᱤᱸᱜᱩ ᱨᱮ ᱵᱟᱭ ᱛᱟᱦᱮᱸ ᱫᱟᱲᱮᱭᱟᱫᱟᱭ᱾ ᱵᱚᱦᱚᱜ ᱟᱹᱪᱩᱨ ᱠᱟᱛᱮ ᱠᱩᱲᱤᱭᱟᱹ ᱚᱲᱟᱜ ᱯᱤᱸᱰᱟᱹ ᱨᱮᱜᱮᱭ ᱜᱤᱛᱤᱡ ᱩᱛᱟᱹᱨ ᱮᱱᱟ᱾ ᱥᱟᱣᱱᱟᱭ ᱮᱲᱮ ᱟᱠᱟᱫᱮᱭᱟᱭ, ᱫᱷᱚᱠᱟᱣ ᱟᱠᱟᱫᱮᱭᱟᱭ᱾ ᱱᱟᱣᱟ ᱵᱟᱹᱦᱩ ᱧᱮᱧᱮᱞ ᱦᱮᱡ ᱟᱱ ᱦᱚᱲ ᱠᱚᱜᱮ ᱟᱵ ᱦᱩᱛᱩᱢ ᱠᱟᱛᱮ ᱨᱟᱹᱦᱤ ᱠᱚ ᱪᱮᱴᱷᱟ ᱠᱮᱫᱮᱭᱟ᱾ ᱫᱟᱠᱟ ᱠᱚ ᱡᱚᱢ ᱦᱚᱪᱚ ᱠᱮᱫᱮᱭᱟ᱾ ᱟᱹᱭᱩᱵ ᱵᱮᱲᱟ ᱟᱹᱛᱩ ᱨᱮᱱ ᱢᱟᱹᱡᱷᱤ ᱢᱟᱯᱟᱡᱤ ᱠᱚ ᱨᱟᱹᱦᱤᱭᱟᱜ ᱥᱟᱱᱟᱢ ᱠᱚ ᱠᱩᱞᱤ ᱠᱮᱫᱮᱭᱟ, ᱯᱮᱲᱟ ᱦᱚᱲᱚᱜ ᱞᱮᱠᱟ ᱥᱮ ᱪᱤᱨᱚᱠ ᱡᱤᱵᱚᱱ ᱛᱟᱦᱮᱸ ᱞᱟᱹᱜᱤᱫ᱾ ᱨᱟᱹᱦᱤ ᱴᱷᱮᱱ ᱢᱤᱫᱴᱟᱝ ᱜᱮ ᱞᱟᱹᱭ ᱵᱮᱜᱚᱨ ᱦᱚᱨ ᱵᱟᱝ ᱛᱟᱦᱮᱸ ᱠᱟᱱ ᱛᱟᱭᱟ᱾ ᱞᱟᱹᱭ ᱠᱮᱫᱟᱭ, "ᱪᱤᱨᱚᱠ ᱡᱤᱵᱚᱱ ᱞᱟᱹᱜᱤᱫ ᱜᱤᱧ ᱦᱮᱡ ᱟᱠᱟᱱᱟ, ᱨᱩᱣᱟᱹᱲ ᱪᱟᱞᱟᱜ ᱫᱚ ᱵᱟᱝ᱾" ᱫᱚᱥᱟᱨ ᱦᱤᱞᱳᱜ ᱥᱮᱛᱟᱜ ᱥᱮᱛᱟᱜ ᱜᱮ ᱨᱟᱹᱦᱤᱭᱟᱜ ᱟᱯᱟ ᱵᱟᱨᱮ ᱟᱛᱳ ᱛᱮ ᱠᱷᱚᱵᱚᱨ ᱞᱟᱹᱜᱤᱫ ᱦᱚᱲ ᱠᱚ ᱪᱟᱞᱟᱣ ᱮᱱᱟ᱾ ᱨᱟᱹᱦᱤ ᱫᱚ ᱥᱟᱨᱟ ᱫᱤᱱ ᱪᱮᱫ ᱠᱚᱪᱚᱭ ᱟᱹᱰᱤ ᱩᱭᱦᱟᱹᱨ ᱵᱷᱟᱵᱽᱱᱟᱭᱮᱱᱟᱭ᱾ ᱢᱤᱫ ᱫᱤᱱ ᱛᱮᱜᱮ ᱟᱹᱰᱤ ᱱᱟᱜ ᱜᱮᱭ ᱵᱟᱲᱟᱭ ᱠᱮᱫᱟ᱾ ᱥᱟᱣᱱᱟ ᱟᱥᱚᱞ ᱧᱩᱛᱩᱢ ᱫᱚ ᱫᱷᱚᱱᱮᱥᱥᱚᱨ ᱠᱟᱱᱟ, ᱦᱚᱲ ᱫᱚ ᱫᱷᱚᱱᱟ ᱠᱚ ᱦᱚᱦᱚᱣᱟᱭᱟ᱾ ᱟᱨ ᱩᱱᱤ ᱫᱚ ᱚᱯᱷᱤᱥᱟᱨ ᱢᱟ ᱵᱟᱝ ᱜᱮ, ᱪᱮᱫ ᱚᱯᱷᱤᱥ ᱨᱮᱜᱮ ᱵᱟᱭ ᱠᱟᱹᱢᱤᱭᱟ᱾ ᱫᱷᱚᱱᱟ ᱫᱚ ᱜᱩᱡᱽᱨᱟᱴ ᱫᱟᱞᱟᱱ ᱠᱟᱹᱢᱤᱭ ᱪᱟᱞᱟᱣ ᱞᱮᱱᱟ᱾ ᱚᱞᱚᱜ ᱯᱟᱲᱦᱟᱣ ᱨᱮᱢᱟ ᱢᱮᱴᱨᱤᱠ ᱦᱚᱸ ᱵᱟᱭ ᱯᱟᱥ ᱟᱠᱟᱫᱟ᱾ ᱨᱟᱹᱦᱤ ᱢᱤᱫ ᱰᱚᱸᱰᱮᱠ ᱦᱚᱸ ᱛᱟᱦᱮᱱ ᱵᱟᱝ ᱥᱟᱱᱟ ᱞᱮᱫᱮᱭᱟ᱾ ᱢᱮᱱᱠᱷᱟᱱ ᱜᱚ ᱵᱟᱵᱟ ᱛᱟᱠᱚ ᱴᱷᱮᱱ ᱦᱚᱸᱛᱚ ᱵᱟᱭ ᱨᱩᱣᱟᱹᱲ ᱫᱟᱲᱮᱭᱟᱜ ᱠᱟᱱᱟ᱾ ᱟᱹᱰᱤ ᱠᱚᱥᱴᱚ ᱢᱮᱫ ᱫᱟᱜ ᱥᱟᱞᱟᱜ ᱨᱟᱹᱦᱤ ᱧᱤᱫᱟᱹᱭ ᱟᱸᱜᱟ ᱠᱮᱫᱟ᱾ ᱥᱮᱛᱟᱜ ᱟᱵ ᱦᱩᱛᱩᱢ ᱢᱮᱱᱛᱮ ᱵᱤᱨ ᱥᱮᱫ ᱮ ᱪᱟᱞᱟᱣ ᱮᱱᱟᱭ᱾ ᱵᱟᱹᱭᱥᱟᱹᱢ ᱥᱮᱫ ᱨᱟᱹᱦᱤ ᱫᱚ ᱟᱡ ᱵᱟᱵᱟ ᱛᱟᱠᱚ ᱟᱹᱛᱩ ᱚᱲᱟᱜ ᱛᱮᱠᱚ ᱥᱮᱴᱮᱨᱮᱱᱟ᱾ ᱨᱟᱹᱦᱤ ᱚᱲᱟᱜ ᱨᱮ ᱵᱟᱹᱱᱩᱭᱟ᱾ ᱥᱮᱛᱟᱜ ᱠᱷᱚᱱ ᱠᱚ ᱯᱟᱸᱡᱟᱭᱮ ᱠᱟᱱᱟ᱾ ᱵᱤᱨ ᱨᱮᱭᱟᱜ ᱢᱤᱫ ᱫᱟᱨᱮ ᱨᱮᱠᱚ ᱯᱟᱸᱡᱟ ᱧᱟᱢ ᱠᱮᱫᱮᱭᱟ᱾ ᱨᱟᱹᱦᱤ ᱫᱚᱭ ᱟᱠᱟᱣ ᱟᱠᱟᱱᱟ᱾ ᱯᱷᱤᱛᱟᱹ ᱞᱟᱜᱟᱣ ᱢᱳᱵᱟᱭᱤᱞ ᱦᱚᱴᱚᱜ ᱨᱮ ᱢᱮᱱᱟᱜᱼᱟ, ᱥᱟᱶᱛᱮ ᱟᱭᱟᱜ ᱛᱤᱛᱮ ᱢᱤᱫᱴᱟᱝ ᱚᱞ ᱟᱠᱟᱫᱟᱭ, "ᱤᱧᱟᱹᱜ ᱜᱚᱡ ᱞᱟᱹᱜᱤᱫ ᱤᱧ ᱜᱮ ᱫᱟᱹᱭᱤ᱾ ᱵᱤᱱ ᱵᱩᱡᱽ ᱵᱟᱲᱟᱭᱟᱱ ᱦᱚᱲ ᱥᱟᱶ ᱢᱳᱵᱟᱭᱤᱞ ᱫᱩᱞᱟᱹᱲ ᱜᱮ ᱤᱧᱟᱹᱜ ᱠᱟᱞ᱾ ᱢᱳᱵᱟᱭᱤᱞ ᱜᱮ ᱤᱧᱟᱹᱜ ᱢᱚᱱᱮ ᱨᱮᱱᱟᱜ ᱢᱟᱹᱭᱞᱟᱹ ᱠᱮᱫ ᱛᱤᱧᱟᱭ᱾ ᱜᱚᱴᱟ ᱦᱚᱲᱢᱚ ᱨᱮ ᱢᱟᱹᱭᱞᱟᱹ ᱯᱮᱨᱮᱡ ᱟᱠᱟᱱᱟ᱾ ᱜᱚᱜᱚ, ᱟᱢ ᱴᱷᱮᱱ ᱤᱠᱟᱹᱧ ᱠᱷᱚᱡᱚᱜ ᱠᱟᱱᱟ᱾ ᱤᱧ ᱜᱮ ᱟᱢᱤᱡ ᱥᱟᱫᱷᱮᱨ ᱨᱟᱹᱦᱤ ᱵᱤᱴᱤ᱾" ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱢᱟᱹᱭᱞᱟᱹ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱥᱟᱨᱚᱫᱟ ᱯᱨᱚᱥᱟᱫᱽ ᱠᱤᱥᱠᱩ᱾ ᱥᱟᱶᱦᱮᱫ ᱟᱠᱷᱲᱟ ᱠᱤᱸᱫᱤᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱴᱩᱨᱤᱭᱟᱹ ᱪᱟᱸᱫᱽ ᱵᱟᱥᱠᱮ᱾ ᱤᱧᱟᱹᱜ ᱯᱳᱭᱞᱳ ᱚᱱᱚᱬᱦᱮ, ᱢᱟᱹᱱᱢᱤ᱾ ᱵᱟᱨ ᱠᱟᱴᱟ ᱛᱟᱲᱟᱢᱟᱱ ᱢᱟᱹᱱᱢᱤ ᱠᱟᱱᱟᱵᱚᱱ, ᱫᱟᱹᱱᱢᱤ ᱞᱮᱠᱟ ᱦᱤᱥᱠᱟᱹ ᱦᱩᱞᱩᱠ ᱵᱟᱝᱟ ᱛᱟᱵᱚᱱ᱾ ᱦᱩᱫᱤᱥ ᱵᱩᱸᱫᱤᱥ ᱟᱹᱠᱤᱞᱟᱱ ᱦᱚᱲ ᱠᱟᱱᱟᱵᱚᱱ, ᱦᱤᱥᱟᱹᱞᱤᱭᱟᱹ ᱡᱟᱱᱣᱟᱨ ᱫᱚ ᱵᱟᱝ ᱠᱟᱱᱟᱵᱚᱱ᱾ ᱥᱩᱠ ᱫᱩᱠ ᱨᱚᱯᱚᱲ ᱫᱩᱯᱩᱞᱟᱹᱲ ᱮᱯᱮᱢ ᱥᱚᱢᱟᱡᱽ ᱛᱟᱵᱚ, ᱥᱤᱢ ᱥᱩᱠᱨᱤ ᱵᱤᱨ ᱡᱤᱭᱟᱹᱞᱤ ᱫᱚ ᱵᱟᱝ ᱠᱟᱱᱟᱵᱚ᱾ ᱟᱵᱚ ᱫᱚ ᱢᱟᱹᱱᱢᱤ, ᱢᱟᱹᱱᱢᱤ ᱞᱮᱠᱟ ᱛᱟᱦᱮᱱᱟᱵᱚ, ᱟᱫᱚᱢ ᱦᱚᱲ ᱥᱟᱶ ᱥᱩᱞᱩᱠ ᱥᱟᱹᱜᱟᱹᱭ ᱡᱤᱭᱟᱹᱲᱟᱵᱚ᱾ ᱢᱟᱹᱱᱢᱤ ᱫᱚ ᱞᱟᱭ ᱞᱟᱠᱪᱟᱨ ᱡᱤᱭᱟᱹᱞᱤ ᱠᱟᱱᱟᱵᱚᱱ, ᱵᱚᱢ ᱵᱟᱨᱩᱫ ᱟᱛᱮ ᱪᱮᱫᱟᱜ ᱞᱤᱠᱷᱨᱟᱹᱭ ᱠᱟᱱᱟᱵᱚᱱ? ᱱᱟᱥᱟᱣᱟᱱ ᱠᱟᱹᱢᱤ ᱪᱮᱫᱟᱜ ᱟᱯᱱᱟᱨ ᱡᱚᱝ ᱠᱟᱱᱟᱵᱚᱱ? ᱢᱟᱹᱱᱢᱤ ᱢᱟᱹᱱᱢᱤ ᱢᱩᱫᱽᱨᱮ ᱪᱮᱫᱟᱜ ᱵᱷᱮᱯᱮᱜᱮᱫ ᱥᱤᱨᱡᱟᱹᱣ ᱮᱫᱟᱵᱚᱱ? ᱫᱟᱹᱱᱢᱤ ᱫᱚ ᱵᱟᱝ, ᱟᱵᱚ ᱡᱷᱚᱛᱚ ᱢᱟᱹᱱᱢᱤ ᱠᱟᱱᱟᱵᱚᱱ᱾ ᱨᱟᱡᱽᱟᱹᱨᱤ ᱫᱚᱞᱟᱫᱚᱞᱤ ᱟᱵᱚ ᱪᱮᱫᱟᱜ ᱥᱟᱺᱰᱤ ᱥᱤᱢ ᱦᱮᱨᱟ ᱦᱤᱨᱤ? ᱥᱟᱹᱜᱟᱹᱭ ᱥᱚᱦᱟᱜ ᱦᱤᱲᱤᱧ ᱠᱟᱛᱮ ᱪᱮᱫᱟᱜ ᱵᱚ ᱥᱤᱭᱟᱹ ᱡᱟᱹᱨᱤ? ᱞᱟᱡᱟᱣ ᱵᱚᱛᱚᱨ ᱫᱮᱭᱟ ᱠᱟᱛᱮ ᱠᱟᱹᱢᱤ ᱮᱫᱟ ᱵᱚ ᱡᱤᱣᱤ ᱵᱮᱯᱟᱨᱤ᱾ ᱟᱵᱚ ᱡᱷᱚᱛᱚ ᱯᱮᱲᱟ ᱠᱟᱱᱟᱵᱚᱱ, ᱫᱮᱵᱚᱱ ᱡᱤᱭᱟᱹᱲ ᱦᱤᱯᱤᱨᱤ᱾ ᱢᱟᱹᱱᱢᱤ ᱢᱩᱫᱽᱨᱮ ᱨᱟᱹᱜᱤ ᱟᱹᱲᱤᱥ ᱦᱤᱨᱠᱟᱹ ᱦᱩᱞᱟᱹᱝ ᱵᱟᱵᱚ ᱫᱚᱦᱚᱭᱟ᱾ ᱢᱟᱹᱱᱢᱤ ᱢᱟᱹᱱᱢᱤ ᱢᱩᱫᱽᱨᱮ ᱛᱟᱯᱟᱢ ᱠᱷᱟᱹᱯᱟᱹᱨᱤ ᱫᱮᱵᱚ ᱥᱟᱦᱟᱭᱟ᱾ ᱥᱚᱢᱟᱡᱽ ᱩᱛᱱᱟᱹᱣ, ᱢᱟᱹᱱᱢᱤ ᱵᱷᱟᱹᱞᱟᱹᱭ ᱠᱟᱹᱢᱤ ᱫᱮᱵᱚ ᱛᱚᱨᱟᱣᱟ᱾ ᱦᱟᱯᱮ ᱦᱟᱯᱮ ᱠᱟᱛᱮ ᱱᱤᱛᱟᱜ ᱠᱟᱹᱢᱤ ᱵᱟᱝ ᱵᱚᱱ ᱫᱚᱦᱚᱭᱟ᱾ ᱩᱢᱩᱞᱚᱜ ᱴᱷᱟᱶ ᱧᱟᱢ ᱞᱟᱹᱜᱤᱫ ᱫᱟᱨᱮ ᱵᱚ ᱨᱚᱦᱚᱭᱟ᱾ ᱟᱵᱚ ᱫᱚ ᱢᱟᱹᱱᱢᱤ, ᱫᱟᱹᱱᱢᱤ ᱫᱚ ᱵᱟᱝ ᱠᱟᱱᱟᱵᱚᱱ᱾ ᱟᱛᱳ ᱚᱲᱟᱜ ᱥᱩᱞᱩᱠ ᱥᱟᱹᱜᱟᱹᱭ ᱡᱤᱭᱟᱹᱲ ᱫᱚᱦᱚᱭᱟᱵᱚᱱ᱾ ᱤᱧᱟᱹᱜ ᱫᱚᱥᱟᱨ ᱚᱱᱚᱬᱦᱮ, ᱦᱟᱹᱨᱫᱟᱹᱱ ᱠᱚᱲᱟᱢ ᱨᱮ᱾ ᱪᱮᱫ ᱫᱩᱠ ᱨᱤᱧ ᱯᱟᱲᱟᱣ ᱟᱠᱟᱱ, ᱥᱮᱸᱜᱮᱞ ᱟᱝᱜᱽᱨᱟ ᱦᱚᱵᱚᱨ ᱠᱟᱛᱮᱧ ᱫᱟᱬᱟᱱ ᱠᱟᱱ᱾ ᱵᱟᱹᱱᱩᱜ ᱠᱚ ᱛᱤᱧᱟ ᱵᱷᱟᱭ ᱵᱷᱟᱹᱭᱟᱹᱛ, ᱵᱟᱹᱱᱩᱜ ᱠᱚ ᱛᱤᱧᱟ ᱜᱟᱛᱮ ᱯᱮᱲᱟ᱾ ᱚᱠᱚᱭᱮ ᱨᱟᱲᱮᱡ ᱛᱤᱧᱟ ᱫᱩᱠ ᱛᱩᱠᱷᱩᱱ ᱠᱚᱲᱟᱢ? ᱚᱠᱚᱭ ᱫᱚᱭ ᱞᱟᱹᱭ ᱟᱸᱡᱚᱢ ᱠᱤᱧᱟ ᱪᱟᱸᱫᱚ ᱵᱚᱸᱜᱟ ᱱᱮᱭᱟᱢ? ᱡᱟᱱᱟᱢ ᱟᱭᱳ ᱛᱚᱣᱟ ᱫᱟᱨᱮ ᱯᱟᱲᱟᱣ ᱟᱠᱟᱱᱟᱭ 8 ᱥᱮᱨᱢᱟ, ᱞᱮᱸᱜᱮᱫ ᱞᱮᱸᱜᱮᱫ ᱛᱟᱦᱮᱸ ᱠᱟᱱᱟᱭ ᱵᱟᱧᱪᱟᱣ᱾ ᱩᱱᱤ ᱦᱚᱸᱭ ᱠᱚᱴᱟ ᱵᱟᱹᱜᱤᱭᱟᱫᱟ ᱫᱷᱩᱲᱤ ᱫᱷᱟᱹᱨᱛᱤ᱾ ᱫᱤᱥᱚᱢ ᱦᱚᱸᱭ ᱫᱤᱥᱚᱢᱟᱱᱟ ᱥᱚᱨᱚᱜᱽ ᱯᱚᱨᱤ ᱨᱮ᱾ ᱦᱚᱯᱚᱱ ᱵᱟ ᱦᱚᱸ ᱟᱪᱠᱟ ᱜᱮ ᱵᱷᱤᱸᱫᱟᱹᱲᱮᱱᱟᱭ, ᱢᱤᱫ ᱠᱟᱛᱷᱟ ᱦᱚᱸ ᱵᱟᱝ ᱮ ᱞᱟᱹᱭ ᱦᱚᱴᱚ ᱠᱟᱫᱟ᱾ ᱡᱟᱡᱤᱞ ᱢᱟᱱ ᱫᱟᱫᱟᱧ ᱮ ᱛᱟᱦᱮᱸ ᱞᱮᱱ ᱨᱮ, ᱵᱚᱨᱥᱟ ᱞᱤᱫᱟᱹᱧ ᱥᱟᱦᱚᱥ ᱛᱟᱹᱨᱩᱵ ᱥᱤᱠ, ᱢᱮᱲᱦᱮᱫ ᱞᱮᱠᱟ ᱥᱚᱠᱛᱚ ᱛᱟᱦᱮᱸ ᱠᱟᱱ ᱡᱤᱣᱤ ᱠᱚᱲᱟᱢ, ᱟᱞᱜᱟ ᱛᱮᱫᱚ ᱵᱟᱝ ᱞᱟᱹᱴᱤᱡᱚᱜ ᱛᱟᱦᱮᱸ ᱢᱚᱱ ᱤᱧᱟᱜ᱾ ᱢᱤᱢᱤᱫ ᱛᱮ ᱥᱟᱱᱟᱢ ᱠᱚ ᱵᱟᱹᱜᱤᱭᱟᱫᱤᱧ, ᱪᱷᱟᱹᱲ ᱦᱟᱹᱛᱩᱣᱟᱹᱧ ᱴᱩᱣᱟᱹᱨ ᱴᱟᱯᱟᱨᱮᱱᱟ, ᱫᱤᱥᱟᱹ ᱵᱷᱚᱨᱥᱟᱧ ᱟᱫ ᱩᱛᱟᱹᱨ ᱠᱮᱫᱼᱟ, ᱫᱩᱠ ᱨᱮᱱᱟᱜ ᱵᱟᱱ ᱫᱟᱜ ᱨᱤᱧ ᱵᱚᱦᱮᱞ ᱮᱱᱟ᱾ ᱟᱸᱥ ᱢᱚᱱᱮᱨᱮ ᱫᱟᱹᱣ ᱫᱟᱹᱣ ᱥᱮᱸᱜᱮᱞ ᱡᱳᱞ ᱮᱱᱟ, ᱟᱛᱟᱨᱮᱱᱟ ᱠᱩᱠᱢᱩ, ᱛᱚᱨᱚᱡ ᱮᱱᱟ ᱥᱟᱫ ᱟᱦᱞᱟᱫ, ᱵᱚᱨᱥᱮ ᱥᱮᱸᱜᱮᱞ ᱞᱮᱠᱟ ᱢᱚᱸᱰᱚᱜ ᱢᱚᱸᱰᱚᱜ ᱡᱤᱣᱤ ᱵᱟᱠᱷᱳᱞ ᱫᱚ ᱞᱚ᱾ ᱚᱠᱟᱨᱮ ᱧᱟᱢᱟᱹᱧ ᱫᱩᱞᱟᱹᱲ? ᱚᱠᱚᱭᱮ ᱩᱫᱩᱜ ᱟᱹᱧ ᱦᱚᱨ ᱫᱤᱥᱟᱹ? ᱤᱧ ᱫᱚ ᱴᱩᱣᱟᱹᱨ, ᱤᱧ ᱫᱚ ᱦᱟᱜᱽ ᱵᱷᱟᱜᱽ, ᱡᱤᱣᱤ ᱫᱚ ᱚᱱᱟᱛᱮ ᱨᱟᱜᱽ ᱛᱤᱧᱟᱭ ᱥᱤᱸᱜᱤ ᱧᱤᱫᱟᱹ᱾ ᱤᱧᱟᱹᱜ ᱛᱮᱥᱟᱨ ᱚᱱᱚᱬᱦᱮ, ᱞᱟᱦᱟᱜ ᱢᱮ ᱫᱮᱱ᱾ ᱟᱹᱫᱤᱵᱟᱹᱥᱤ ᱵᱤᱨ, ᱛᱟᱲᱟᱢ ᱟᱞᱚᱢ ᱛᱷᱤᱨ, ᱞᱟᱦᱟᱜ ᱢᱮ ᱫᱮᱱ ᱜᱤᱨ ᱜᱤᱨ, ᱚᱴᱟᱝ ᱢᱮ ᱦᱤᱯᱤᱨ ᱦᱤᱯᱤᱲ ᱡᱤᱛᱠᱟᱹᱨ ᱪᱤᱨ᱾ ᱦᱚᱲ ᱠᱚ ᱩᱲᱟᱹ ᱠᱚᱞ ᱦᱮᱢᱟᱞ ᱩᱢᱩᱞ ᱯᱟᱠᱟ ᱫᱚᱞᱟᱱ, ᱨᱮᱦᱮ ᱨᱮᱦᱮ ᱟᱵᱚ ᱫᱚ ᱪᱮᱫᱟᱜ ᱱᱤᱛ ᱦᱚᱸ ᱢᱮᱱᱟᱜ ᱵᱚᱱ? ᱪᱚᱞᱚ ᱪᱚᱞᱚ ᱩᱱᱠᱩ ᱥᱟᱶ ᱜᱮ ᱯᱟᱹᱣᱲᱤ ᱜᱤᱰᱤᱭᱟᱵᱚᱱ᱾ ᱥᱚᱢᱟᱡᱽ ᱵᱷᱟᱹᱞᱟᱹᱭ ᱠᱟᱹᱢᱤ ᱥᱟᱶᱛᱟ ᱞᱟᱦᱟᱭᱟᱵᱚᱱ᱾ ᱡᱩᱨᱤ ᱡᱚᱛᱟ ᱨᱟᱹᱥᱠᱟᱹ ᱥᱟᱞᱟᱜ ᱫᱮ ᱠᱟᱹᱢᱤᱭᱟᱵᱚᱱ᱾ ᱵᱟᱹᱭᱨᱤ ᱠᱚᱣᱟᱜ ᱪᱟᱞ ᱨᱮ ᱱᱤᱢ ᱰᱷᱟᱹᱣᱨᱟᱹᱜ ᱟᱠᱟᱭᱟᱵᱚᱱ᱾ ᱡᱟᱹᱯᱤᱫ ᱟᱠᱟᱫ ᱦᱚᱲ ᱫᱚ ᱮᱵᱷᱮᱱ ᱠᱚᱣᱟᱵᱚᱱ ᱛᱤᱥ? ᱚᱠᱚᱭ ᱫᱚ ᱩᱫᱩᱜ ᱫᱤᱥᱟᱹ ᱟᱠᱚᱣᱟᱭ ᱵᱟᱧᱪᱟᱜ ᱦᱩᱫᱤᱥ? ᱥᱚᱥᱱᱚᱜ ᱥᱟᱶ ᱯᱟᱱᱛᱮ ᱠᱟᱛᱮ ᱞᱟᱦᱟᱭ ᱢᱮ ᱱᱤᱥ᱾ ᱟᱪᱟᱨ ᱵᱤᱪᱟᱹᱨ ᱢᱮ, ᱯᱟᱹᱣᱲᱤ ᱜᱤᱰᱤ ᱢᱮ ᱫᱮᱱ᱾ ᱥᱚᱢᱟᱡᱽ ᱟᱢᱟᱜ ᱩᱛᱱᱟᱹᱣ ᱞᱟᱹᱜᱤᱫ ᱦᱚᱲ ᱫᱚ ᱵᱟᱝ ᱠᱚ ᱢᱮᱱ᱾ ᱟᱞᱚᱢ ᱛᱟᱦᱮᱱ ᱫᱤᱱᱟᱹᱢ ᱛᱟᱭᱚᱢ ᱨᱮ, ᱞᱟᱦᱟᱜ ᱢᱮ ᱫᱮᱱ᱾ ᱫᱩᱞᱟᱹᱲᱤᱧ ᱠᱷᱚᱡᱽ ᱠᱟᱱᱟ᱾ ᱤᱧ ᱫᱩᱧ ᱠᱩᱥᱤᱭᱟᱜᱼᱟ ᱫᱩᱞᱟᱹᱲ, ᱫᱤᱥᱚᱢ ᱫᱩᱞᱟᱹᱲ, ᱢᱟᱹᱱᱢᱤ ᱫᱩᱞᱟᱹᱲ᱾ ᱡᱟᱦᱟᱸ ᱫᱩᱞᱟᱹᱲ ᱨᱮ ᱠᱷᱩᱫ ᱵᱟᱹᱱᱩᱜᱼᱟ, ᱵᱷᱮᱡᱟᱞ ᱵᱟᱹᱱᱩᱜᱼᱟ, ᱵᱟᱹᱱᱩᱜᱼᱟ ᱠᱷᱩᱞᱟᱹᱣ ᱢᱚᱱ ᱫᱷᱟᱱᱫᱟᱵᱟᱡᱤ᱾ ᱡᱟᱦᱟᱸ ᱫᱩᱞᱟᱹᱲ ᱨᱮ ᱵᱟᱹᱱᱩᱜ ᱟᱱ ᱦᱤᱥᱟᱹ ᱦᱤᱥᱤ ᱥᱤᱭᱟᱹ ᱡᱟᱹᱨᱤ᱾ ᱡᱟᱦᱟᱸ ᱫᱩᱞᱟᱹᱲ ᱫᱚ ᱦᱚᱲ ᱱᱤᱨᱞᱟᱹ ᱥᱟᱱᱛᱤ ᱨᱮᱱᱟᱜ ᱰᱟᱦᱟᱨᱮ ᱯᱟᱱᱛᱮ ᱧᱟᱢ ᱫᱟᱲᱮᱭᱟᱠᱚᱣᱟ᱾ ᱡᱟᱦᱟᱸ ᱫᱩᱞᱟᱹᱲ ᱫᱚ ᱢᱟᱹᱱᱢᱤ ᱫᱤᱞ ᱫᱟᱲᱮ ᱡᱚᱜᱟᱣ ᱟᱠᱚᱣᱟ, ᱡᱟᱦᱟᱸ ᱫᱩᱞᱟᱹᱲ ᱫᱚ ᱥᱩᱞᱩᱠ ᱥᱟᱹᱜᱟᱹᱭᱮ ᱛᱚᱨᱟᱣ ᱨᱟᱠᱟᱵᱟ, ᱚᱱᱠᱟᱱ ᱫᱩᱞᱟᱹᱲ ᱤᱧ ᱫᱩᱧ ᱠᱷᱚᱡᱽ ᱠᱟᱱᱟ᱾ ᱚᱱᱮ ᱚᱠᱟᱨᱮ ᱛᱟᱦᱮᱱᱟ ᱱᱤᱨᱞᱟᱹ ᱢᱟᱭᱟ ᱫᱟᱭᱟ, ᱥᱩᱞᱩᱠ ᱥᱟᱹᱜᱟᱹᱭ ᱩᱯᱨᱩᱢ ᱡᱤᱭᱟᱹᱲ, ᱠᱤᱭᱟᱹ ᱵᱟᱦᱟ ᱵᱟᱹᱲ ᱵᱟᱦᱟ ᱨᱮᱱᱟᱜ ᱥᱚᱸᱫᱷᱟᱲ ᱥᱚᱛᱮ ᱟᱛᱟᱣ ᱟᱛᱠᱟᱣ ᱠᱟᱜ ᱟᱭ ᱥᱚᱢᱟᱡᱽ᱾ ᱡᱟᱦᱟᱸ ᱥᱚᱢᱟᱡᱽ ᱨᱮᱱ ᱦᱚᱲ ᱠᱚ ᱥᱤᱠᱷᱱᱟᱹᱛ ᱰᱟᱦᱟᱨ, ᱴᱷᱟᱱᱢᱟᱱ ᱪᱤᱠᱟᱹᱲ ᱦᱚᱨ ᱛᱮᱠᱚ ᱰᱟᱨᱦᱟᱜᱼᱟ, ᱢᱩᱨᱩᱠ ᱞᱮᱞᱦᱟ ᱢᱚᱢᱚᱭᱚᱜ ᱦᱚᱲ ᱠᱚ ᱪᱮᱴᱷᱟᱜᱼᱟ, ᱚᱱᱠᱟᱱ ᱥᱤᱵᱤᱞ ᱫᱩᱞᱟᱹᱲ ᱩᱲᱜᱩᱢ ᱮᱞᱟᱝ ᱞᱟᱹᱲ, ᱚᱱᱠᱟᱱ ᱫᱩᱞᱟᱹᱲ ᱜᱮ ᱤᱧ ᱫᱩᱧ ᱟᱥᱚᱜ ᱠᱟᱱᱟ᱾ ᱡᱟᱦᱟᱸ ᱫᱩᱞᱟᱹᱲ ᱫᱚ ᱱᱟᱹᱭ ᱜᱟᱰᱟ ᱡᱷᱟᱨᱱᱟ ᱫᱟᱜ ᱞᱮᱠᱟ ᱨᱮᱭᱟᱲ ᱜᱮ ᱞᱮᱜᱮᱢ ᱞᱮᱜᱮᱢ ᱟᱹᱛᱩᱜᱼᱟ, ᱥᱟᱹᱢᱩᱫ ᱥᱟᱶ ᱢᱮᱥᱟ ᱠᱟᱛᱮ ᱫᱚᱨᱭᱟ ᱛᱮᱭᱟᱨᱚᱜᱼᱟ, ᱟᱨ ᱚᱱᱟ ᱫᱟᱜ ᱠᱷᱚᱱ ᱟᱨᱦᱚᱸ ᱥᱮᱨᱢᱟ ᱪᱚᱴ ᱛᱮ ᱨᱟᱠᱟᱵ ᱠᱟᱛᱮ ᱫᱷᱟᱹᱨᱛᱤᱭ ᱯᱩᱨᱢᱩᱭᱟ, ᱚᱱᱠᱟᱱ ᱫᱩᱞᱟᱹᱲ ᱜᱮ ᱤᱧ ᱫᱩᱧ ᱠᱷᱚᱡᱽ ᱠᱟᱱᱟ᱾ ᱤᱧᱟᱹᱜ ᱢᱩᱪᱟᱹᱫ ᱚᱱᱚᱬᱦᱮ, ᱵᱟᱨ ᱵᱟᱨ ᱫᱚ ᱟᱞᱚᱢ ᱜᱩᱡᱩᱜᱼᱟ᱾ ᱞᱟᱹᱴᱤᱡ ᱫᱚ ᱞᱟᱹᱴᱤᱡᱚᱜ ᱨᱮᱦᱚᱸᱢ, ᱨᱟᱹᱯᱩᱫ ᱫᱚ ᱟᱞᱚᱢ ᱨᱟᱹᱯᱩᱫᱚᱜᱼᱟ᱾ ᱡᱟᱦᱟᱸ ᱛᱤᱱᱟᱹᱜ ᱟᱱᱟᱴ ᱮᱴᱠᱮᱴᱚᱬᱮ ᱨᱮᱦᱚᱸ, ᱛᱤᱸᱜᱩ ᱫᱚ ᱛᱤᱸᱜᱩ ᱠᱮᱴᱮᱡᱚᱜ ᱢᱮ᱾ ᱫᱩᱠ ᱦᱟᱹᱨᱫᱟᱹᱱ ᱨᱮ ᱢᱚᱱᱮ ᱫᱚ ᱦᱤᱨᱤᱡ ᱯᱟᱹᱥᱤᱨᱚᱜ ᱨᱮᱦᱚᱸ, ᱡᱤᱣᱤ ᱫᱚ ᱪᱷᱟᱴ ᱯᱟᱴ ᱠᱟᱞ ᱵᱟᱞᱟᱜ ᱨᱮᱦᱚᱸ, ᱴᱟᱠᱟ ᱯᱚᱭᱥᱟ ᱟᱱᱟᱴ ᱛᱮ ᱢᱚᱪᱠᱟᱜ ᱨᱮᱦᱚᱸᱢ, ᱜᱩᱡᱩᱜ ᱫᱚ ᱢᱤᱫ ᱫᱷᱟᱣ ᱜᱮ ᱜᱩᱡᱩᱜ ᱢᱮ᱾ ᱵᱟᱧᱪᱟᱜ ᱫᱚ ᱵᱟᱧᱪᱟᱜ ᱢᱮ, ᱢᱟᱹᱱ ᱥᱟᱞᱟᱜ ᱜᱮ ᱵᱟᱧᱪᱟᱜ ᱢᱮ᱾ ᱚᱠᱚᱭᱟᱜ ᱦᱚᱸ ᱫᱷᱚᱢᱚᱠ ᱨᱮ ᱵᱚᱦᱚᱜ ᱫᱚ ᱟᱞᱚᱢ ᱛᱤᱨᱩᱵᱟ᱾ ᱵᱤᱱ ᱫᱟᱭ ᱫᱳᱥ ᱛᱮ ᱠᱟᱹᱭ ᱫᱚ ᱟᱞᱚᱢ ᱜᱚᱜᱟ᱾ ᱫᱚᱲᱦᱟ ᱯᱟᱲᱦᱟ ᱫᱚ ᱟᱞᱚᱢ ᱜᱩᱡᱩᱜᱼᱟ᱾ ᱢᱤᱫ ᱫᱷᱟᱣ ᱜᱩᱡᱩᱜ ᱞᱟᱦᱟᱨᱮ ᱵᱟᱨ ᱵᱟᱨ ᱫᱚ ᱟᱞᱚᱢ ᱜᱩᱡᱩᱜᱼᱟ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱴᱩᱨᱤᱭᱟᱹ ᱪᱟᱸᱫᱽ ᱵᱟᱥᱠᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾